ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱫᱮ, ᱟᱬᱜᱚᱱ ᱢᱮ, ᱚᱲᱟᱜ ᱥᱮᱴᱮᱨ ᱮᱱᱟ᱾ ᱚᱲᱟᱜ ᱥᱮᱴᱮᱨ ᱩᱛᱟᱹᱨ ᱮᱱᱟ᱾ ᱱᱚᱣᱟ ᱪᱮᱫ ᱦᱚᱸ ᱟᱞᱚᱢ ᱵᱮᱥᱛᱚᱜᱼᱟ᱾ ᱤᱧ ᱢᱮᱱᱟᱹᱧᱟ, ᱡᱚᱛᱚᱱᱟᱜ ᱠᱟᱛᱷᱟᱧ ᱵᱩᱡᱷᱟᱹᱣ ᱛᱟᱢᱟ᱾ ᱫᱮᱞᱟ᱾ ᱮ ᱦᱤᱞᱤ, ᱭᱟ, ᱚᱠᱟᱭᱮᱱᱟᱢ ᱭᱟ? ᱚᱲᱟᱜ ᱨᱮ ᱢᱮᱱᱟᱜ ᱢᱮᱭᱟ ᱥᱮ ᱵᱟᱝ? ᱩᱰᱩᱠ ᱧᱚᱜ ᱢᱮᱥᱮ᱾ ᱢᱟ, ᱱᱩᱭ ᱟᱨᱦᱚᱸ ᱜᱤᱛᱤᱡ ᱠᱟᱱᱟ᱾ ᱮ ᱦᱤᱞᱤ, ᱮ ᱦᱤᱞᱤ, ᱮ ᱦᱤᱞᱤ, ᱱᱩᱭ ᱪᱤᱞᱤ? ᱚᱠᱟᱨᱮ ᱪᱤᱞᱤ? ᱚᱠᱟᱨᱮ ᱪᱤᱞᱤ? ᱪᱤᱞᱤ ᱵᱟᱝᱟ ᱦᱤᱞᱤ, ᱟᱢᱟᱜ ᱴᱟᱴᱠᱟ ᱜᱮ ᱵᱚᱛᱚᱨᱚᱜ ᱠᱟᱱ ᱫᱚ᱾ ᱟᱢ ᱵᱷᱚᱪᱚᱲ ᱫᱚ ᱮᱢᱟᱢᱟᱞᱟᱝ ᱦᱟᱸᱜ, ᱦᱟᱸᱰᱮ ᱦᱚᱸ ᱵᱷᱚᱪᱚᱲ ᱵᱷᱚᱪᱚᱲᱚᱜ ᱠᱟᱱᱟ᱾ ᱥᱩᱠ ᱛᱮ ᱵᱟᱢ ᱡᱟᱹᱯᱤᱫ ᱦᱚᱪᱚᱣᱟᱹᱧ ᱠᱟᱱᱟ᱾ ᱪᱤᱞᱤ ᱫᱚ? ᱫᱤᱱ ᱵᱮᱲᱟ ᱦᱚᱸᱢ ᱡᱟᱹᱯᱤᱫ ᱠᱟᱜ ᱫᱚ᱾ ᱚᱱᱟᱛᱮ ᱠᱟᱹᱢᱤ ᱠᱚᱦᱚᱸ ᱟᱢ ᱫᱚ ᱵᱟᱠᱚ ᱰᱚᱰᱮ ᱢᱮ᱾ ᱮ ᱦᱤᱞᱤ, ᱪᱮᱫ ᱤᱧ ᱞᱟᱹᱭ ᱛᱟᱦᱮᱱ? ᱪᱤᱞᱤ ᱩᱠᱩᱨᱤᱡ, ᱚᱠᱟᱨᱮ ᱪᱤᱞᱤ? ᱱᱩᱭ ᱫᱚ ᱵᱟᱢ ᱧᱮᱞᱮ ᱠᱟᱱᱟ ᱛᱤᱱ ᱥᱮᱬᱟ᱾ ᱮ ᱵᱷᱚᱪᱚᱲ᱾ ᱦᱚᱸ᱾ ᱮ ᱵᱷᱚᱪᱚᱲ, ᱛᱤᱱ ᱥᱮᱬᱟᱭᱤᱡ ᱢᱟᱧ ᱧᱮᱞ ᱧᱟᱢ ᱠᱮᱫᱮᱭᱟ᱾ ᱟᱫᱚ ᱱᱩᱭ ᱫᱚ ᱚᱠᱚᱭ? ᱱᱩᱭ ᱢᱟ ᱟᱵᱚ ᱟᱹᱛᱩ ᱨᱤᱱᱤᱡ ᱢᱟ ᱵᱟᱝ ᱠᱟᱱᱟ᱾ ᱯᱮᱲᱟ ᱜᱤᱫᱽᱨᱟᱹ ᱥᱮ ᱪᱮᱫ? ᱮ ᱦᱤᱞᱤ, ᱵᱩᱡᱷᱟᱹᱣ ᱠᱮᱜᱼᱟᱢ? ᱱᱩᱭ ᱫᱚ ᱦᱩᱭᱩᱜ ᱠᱟᱱᱟ, ᱱᱚᱛᱮ ᱦᱮᱞᱮ ᱢᱮᱱ ᱞᱟᱹᱭᱟᱢ ᱠᱟᱹᱱᱟᱹᱧ᱾ ᱟᱪᱪᱷᱟ, ᱟᱪᱪᱷᱟ, ᱟᱪᱪᱷᱟᱧ ᱵᱩᱡᱷᱟᱹᱣ ᱩᱛᱟᱹᱨ ᱠᱮᱜᱼᱟ᱾ ᱵᱩᱡᱷᱟᱹᱣ ᱠᱮᱜᱼᱟᱢ ᱛᱚ? ᱵᱩᱡᱷᱟᱹᱣ ᱩᱛᱟᱹᱨ ᱠᱮᱜᱼᱟᱹᱧ᱾ ᱱᱚᱝᱠᱟᱱ ᱵᱮᱲᱟ ᱨᱮᱢ ᱥᱮᱴᱮᱨ ᱮᱱᱟ᱾ ᱫᱩᱲᱩᱵ, ᱟᱹᱵᱤᱱ ᱜᱮ ᱫᱩᱲᱩᱵ ᱩᱛᱟᱹᱨᱚᱜ ᱵᱤᱱ ᱥᱮ᱾ ᱫᱩᱲᱩᱵ ᱩᱛᱟᱹᱨᱚᱜ ᱵᱤᱱ᱾ ᱟᱹᱵᱤᱱ ᱫᱩᱲᱩᱵ ᱩᱛᱟᱹᱨᱚᱜ ᱢᱮ᱾ ᱵᱷᱚᱪᱚᱲ ᱵᱷᱚᱪᱚᱲ ᱨᱮᱜᱮ ᱛᱟᱦᱮᱱᱟ᱾ ᱮ ᱫᱟᱹᱭ, ᱫᱟᱹᱭ ᱱᱟ᱾ ᱮ ᱫᱟᱹᱭ, ᱫᱟᱹᱭ ᱱᱟ᱾ ᱮ ᱫᱟᱹᱭ, ᱚᱠᱟᱭᱮᱱᱟ ᱵᱤᱱ ᱱᱟ? ᱮ ᱫᱟᱹᱭ, ᱮ ᱫᱟᱹᱭ, ᱫᱟᱹᱭ ᱱᱟ᱾ ᱮᱱᱟ ᱪᱮᱫ ᱵᱤᱱ ᱪᱤᱠᱟᱹᱭᱮᱫᱼᱟ? ᱮᱱᱟ ᱪᱮᱫ ᱵᱤᱱ ᱪᱤᱠᱟᱹᱭᱮᱫᱼᱟ? ᱮᱱᱟ ᱫᱟᱹᱭ, ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱮᱱᱟ ᱪᱚᱞᱚ ᱥᱮ, ᱪᱚᱞᱚ ᱥᱮ, ᱪᱚᱞᱚ᱾ ᱮᱱᱟ, ᱮᱱᱟ, ᱚᱠᱟ ᱥᱮᱫ? ᱦᱮᱡ ᱞᱮᱱ ᱵᱤᱱ᱾ ᱮᱱᱟ ᱦᱮᱡ ᱞᱮᱱ ᱵᱤᱱ᱾ ᱮᱱᱟ ᱛᱟᱲᱟᱢ ᱵᱤᱱ ᱱᱟ ᱞᱚᱜᱚᱱ᱾ ᱮᱱᱟ ᱫᱟᱹᱭ, ᱮᱱᱟ ᱪᱮᱫ ᱪᱤᱠᱟᱹ ᱠᱟᱱᱟ? ᱞᱟᱹᱭ ᱢᱮ ᱛᱚ᱾ ᱪᱤᱠᱟᱹ ᱠᱟᱱᱟ? ᱥᱮᱴᱮᱨ ᱯᱚᱨᱮ ᱵᱤᱱ ᱴᱷᱤᱠᱟᱹᱭᱟ᱾ ᱮᱱᱟ ᱦᱟᱹᱛᱤ ᱠᱚ ᱵᱚᱞᱚ ᱠᱟᱱᱟ? ᱦᱟᱹᱛᱤ ᱫᱚ ᱵᱟᱝᱟ᱾ ᱵᱤᱧ ᱠᱚᱦᱚᱸ ᱵᱟᱝᱟ᱾ ᱦᱟᱯᱟ ᱫᱚ ᱵᱟᱝᱟ, ᱵᱟᱝ ᱫᱚᱨᱠᱟᱨᱚᱜᱼᱟ᱾ ᱚᱱᱛᱮ ᱠᱚᱭᱚᱜ ᱵᱤᱱ᱾ ᱧᱮᱞ ᱠᱮᱫᱮᱭᱟ ᱵᱤᱱ? ᱮᱱᱟ ᱫᱟᱹᱭ᱾ ᱦᱮᱸ? ᱱᱩᱭ ᱫᱚ ᱚᱠᱚᱭ ᱱᱟ ᱪᱚᱨᱚᱠ ᱪᱤᱠᱟᱹᱲ ᱠᱩᱲᱤ ᱫᱚ? ᱦᱳᱭ, ᱚᱠᱚᱭ ᱠᱟᱱᱟᱭ? ᱚᱱᱟ ᱜᱮᱛᱚ᱾ ᱟᱨ ᱵᱷᱚᱪᱚᱲ ᱫᱚ ᱪᱮᱫ ᱮ ᱪᱤᱠᱟᱹᱭᱟ ᱩᱱᱤ ᱠᱩᱲᱤ ᱥᱟᱞᱟᱜ ᱫᱚ? ᱵᱟᱹᱵᱤᱱ ᱵᱩᱡᱷᱟᱹᱣ ᱞᱮᱜᱼᱟ? ᱦᱮᱸ? ᱚᱱᱟ ᱠᱷᱟᱹᱛᱤᱨ ᱤᱧ ᱦᱚᱦᱚ ᱟᱹᱜᱩ ᱠᱮᱫ ᱵᱤᱱᱟ᱾ ᱵᱷᱚᱪᱚᱲ ᱫᱚ ᱤᱧ ᱫᱚ ᱡᱷᱚᱛᱚ ᱠᱟᱛᱷᱟ ᱞᱩᱛᱩᱨ ᱯᱷᱮᱰ ᱨᱮ ᱞᱟᱹᱭ ᱠᱟᱣᱫᱤᱧᱟ᱾ ᱞᱩᱛᱩᱨ ᱯᱷᱮᱰ ᱨᱮ? ᱦᱳᱭ᱾ ᱪᱮᱫ ᱠᱟᱛᱷᱟ ᱠᱟᱱᱟ? ᱦᱳᱭ᱾ ᱟᱹᱵᱤᱱ ᱦᱚᱸ? ᱦᱳᱭ᱾ ᱟᱹᱵᱤᱱ ᱦᱚᱸᱭ ᱞᱟᱹᱭᱟ ᱵᱤᱱᱟᱭ ᱞᱩᱛᱩᱨ ᱯᱷᱮᱰ ᱨᱮ᱾ ᱮ ᱵᱷᱚᱪᱚᱲ, ᱢᱟ ᱞᱩᱛᱩᱨ ᱨᱮ ᱞᱟᱹᱭᱟ ᱠᱤᱱ᱾ ᱢᱟᱱᱮ ᱟᱢ ᱪᱮᱫ ᱠᱟᱧ ᱞᱟᱹᱭᱟᱫ ᱢᱮᱭᱟ ᱞᱩᱛᱩᱨ ᱨᱮ, ᱦᱳᱭ, ᱩᱱᱤᱧ ᱞᱟᱹᱭ ᱠᱮᱫᱟ᱾ ᱦᱳᱭ᱾ ᱦᱮᱸ, ᱪᱩᱨᱩ ᱯᱮ᱾ ᱪᱮᱫᱟᱜ? ᱢᱤᱫᱴᱤᱡ ᱟᱯᱮ ᱫᱚ ᱪᱮᱫ ᱤᱧ ᱞᱟᱹᱭᱟ ᱯᱮᱭᱟ? ᱤᱧ ᱢᱤᱫᱴᱤᱡ ᱯᱨᱚᱵᱞᱮᱢ ᱟᱹᱜᱩ ᱟᱛᱮᱧ ᱦᱮᱡ ᱟᱠᱟᱱ ᱠᱷᱟᱱ ᱟᱯᱮ ᱢᱚᱡᱟᱠ ᱯᱮ ᱵᱩᱡᱷᱟᱹᱣᱮᱫᱼᱟ ᱱᱚᱰᱮ᱾ ᱢᱚᱡᱟᱠ ᱫᱚ ᱪᱮᱫ? ᱟᱫᱚ ᱞᱩᱛᱩᱨᱮᱢ ᱞᱟᱹᱭᱟᱫᱤᱧ ᱠᱷᱟᱱ ᱛᱮ ᱱᱩᱠᱤᱱ ᱦᱚᱸ ᱞᱩᱛᱩᱨ ᱨᱮ ᱞᱟᱹᱭᱟ ᱠᱤᱱ ᱢᱮ᱾ ᱚᱱᱠᱟ ᱫᱚ ᱵᱟᱹᱧ ᱞᱟᱹᱭ ᱟᱯᱮ ᱠᱟᱱᱟ, ᱡᱚᱛᱚ ᱦᱚᱲᱤᱧ ᱞᱟᱹᱭ ᱟᱯᱮ ᱠᱟᱱᱟ, ᱟᱸᱡᱚᱢ ᱯᱮ᱾ ᱦᱮᱸ᱾ ᱟᱢ ᱦᱚᱸᱧ ᱞᱟᱹᱭ ᱦᱩᱭ ᱠᱟᱜ ᱢᱮᱭᱟ᱾ ᱦᱮᱸ᱾ ᱟᱨ ᱱᱩᱠᱤᱱ ᱠᱤᱱ ᱞᱟᱹᱭ ᱟᱹᱠᱤᱱ ᱠᱟᱱᱟ᱾ ᱦᱮᱸ᱾ ᱧᱮᱞ ᱯᱮ, ᱤᱧ ᱵᱟᱵᱟ ᱢᱟᱭ ᱨᱟᱹᱜᱤ ᱫᱷᱟᱨᱟ ᱧᱚᱜ ᱜᱮᱭᱟ᱾ ᱦᱳᱭ, ᱦᱚᱯᱚᱱ ᱵᱟ ᱫᱚᱭ ᱨᱟᱹᱜᱤ ᱜᱮᱭᱟ᱾ ᱟᱨ ᱢᱟᱨᱟᱝ ᱦᱤᱞᱤ ᱫᱩᱧ ᱞᱟᱹᱭ ᱠᱟᱫᱮᱭᱟ, ᱢᱤᱫᱴᱤᱡ ᱠᱩᱲᱤ ᱥᱟᱞᱟᱜ ᱤᱧ ᱨᱚᱯᱚᱲ ᱠᱟᱱ ᱛᱟᱦᱮᱸᱫ, ᱵᱟᱹᱞᱤᱭᱟᱹᱯᱟᱲ ᱨᱤᱱᱤᱡ᱾ ᱟᱫᱚ ᱛᱮᱦᱮᱧ ᱜᱤᱧ ᱟᱹᱜᱩ ᱩᱛᱟᱹᱨ ᱠᱮᱫᱮᱭᱟ ᱱᱚᱜᱼᱚᱭ᱾ ᱳᱦᱳ᱾ ᱳᱦᱳ᱾ ᱮᱱᱟ ᱫᱚᱭ ᱢᱮᱱᱫᱟ ᱵᱟᱹᱦᱩ ᱠᱟᱱᱟᱭ ᱵᱟ᱾ ᱚᱱᱠᱟᱱ ᱠᱟᱛᱷᱟ ᱵᱟ᱾ ᱦᱳᱭ, ᱦᱳᱭ, ᱦᱳᱭ᱾ ᱚ, ᱟᱹᱜᱩ ᱠᱮᱫᱮᱭᱟᱢ? ᱦᱳᱭ, ᱟᱹᱜᱩ ᱠᱮᱫᱮᱭᱟ ᱛᱮᱦᱮᱧ ᱜᱮ᱾ ᱮ ᱵᱷᱚᱪᱚᱲ, ᱟᱢ ᱢᱟ ᱠᱷᱟᱹᱞᱤᱢ ᱵᱷᱚᱪᱚᱲ ᱵᱷᱚᱪᱚᱲᱚᱜᱼᱟ, ᱪᱤᱠᱟᱹᱛᱮ ᱱᱩᱭᱮᱢ ᱯᱚᱴᱟᱣ ᱠᱮᱫᱮᱭᱟ? ᱟᱢ ᱵᱷᱚᱪᱚᱲ ᱵᱷᱚᱪᱚᱲ ᱫᱚ ᱪᱤᱠᱟᱹᱛᱮ ᱠᱩᱥᱤᱭᱟᱜ ᱢᱮᱭᱟ? ᱵᱷᱚᱪᱚᱲ ᱵᱷᱚᱪᱚᱲ ᱠᱷᱟᱹᱛᱤᱨ ᱜᱮ ᱢᱟᱭ ᱠᱩᱥᱤᱭᱟᱫᱤᱧ᱾ ᱡᱟᱦᱟᱸ ᱠᱷᱚᱱ ᱠᱟᱱ ᱜᱮ, ᱮᱱᱟ ᱱᱚᱛᱮ ᱦᱤᱡᱩᱜ ᱢᱮᱥᱮ ᱫᱟᱹᱭ᱾ ᱦᱟᱯᱮ, ᱤᱧ ᱫᱩᱧ ᱫᱩᱲᱩᱵ ᱢᱮᱥᱟ ᱞᱮᱱ ᱜᱮ᱾ ᱪᱮᱫᱟᱜ ᱱᱟ? ᱠᱩᱞᱤ ᱧᱚᱜ ᱞᱮᱜᱤᱧ ᱢᱮ, ᱨᱚᱲ ᱠᱚᱭ ᱵᱟᱲᱟᱭᱟ ᱥᱮ ᱵᱟᱝᱟ, ᱪᱮᱫ ᱠᱚ? ᱮᱱᱟ, ᱟᱫᱚ ᱟᱢ ᱜᱮ ᱫᱩᱲᱩᱵ ᱠᱟᱛᱮᱢ ᱠᱩᱞᱤ ᱟᱹᱞᱤᱧ ᱫᱚ᱾ ᱦᱳᱭ, ᱟᱹᱞᱤᱧ ᱫᱚ ᱟᱫᱚ ᱵᱟᱝ᱾ ᱟᱹᱵᱤᱱ ᱦᱚᱸᱵᱤᱱ ᱫᱩᱲᱩᱵ᱾ ᱢᱟ ᱱᱟ ᱫᱩᱲᱩᱵ ᱵᱤᱱ᱾ ᱢᱟ ᱫᱩᱲᱩᱵ ᱯᱮ᱾ ᱦᱳᱭ, ᱫᱩᱲᱩᱵ ᱠᱟᱱᱟᱞᱤᱧ᱾ ᱢᱟ ᱫᱩᱲᱩᱵ᱾ ᱟᱢ ᱫᱚ ᱢᱤᱫ ᱫᱷᱟᱨᱮ ᱢᱮ ᱵᱚᱪᱚᱲ, ᱟᱞᱮ ᱫᱩᱲᱩᱵ ᱦᱚᱪᱚ ᱟᱞᱮ᱾ ᱢᱟ ᱢᱮ, ᱢᱟ ᱢᱮ, ᱱᱚᱰᱮ ᱫᱩᱲᱩᱵ ᱢᱮ᱾ ᱮᱱᱟ ᱢᱟᱹᱭ, ᱟᱢᱟᱜ ᱧᱩᱛᱩᱢ ᱫᱚ ᱪᱮᱫ? ᱢᱟᱥᱮ ᱞᱟᱹᱭ ᱜᱚᱫ ᱟᱞᱮ ᱢᱮ᱾ ᱦᱳᱭ ᱢᱟᱹᱭ, ᱟᱢᱟᱜ ᱧᱩᱛᱩᱢ ᱞᱟᱹᱭ ᱢᱮ᱾ ᱮᱱᱟ, ᱠᱟᱛᱷᱟ ᱫᱚ ᱦᱩᱭᱩᱜ ᱠᱟᱱᱟ, ᱟᱞᱮ ᱫᱚ ᱟᱹᱛᱩ ᱵᱟᱹᱦᱩ ᱠᱩᱲᱤ ᱠᱟᱱᱟᱞᱮ᱾ ᱦᱳᱭ᱾ ᱢᱟᱱᱮ, ᱟᱞᱮ ᱥᱟᱞᱟᱜ ᱜᱮ ᱦᱟᱸᱜ ᱫᱤᱱ ᱦᱤᱞᱳᱜ ᱮᱢ ᱡᱚᱴᱟᱜ᱾ ᱦᱳᱭ, ᱟᱞᱮ ᱥᱟᱞᱟᱜ ᱜᱮ ᱦᱟᱸᱜ ᱮᱢ ᱥᱮᱱᱚᱜᱼᱟ ᱠᱟᱹᱢᱤ, ᱟᱞᱮ ᱥᱟᱞᱟᱜ ᱜᱮ ᱫᱟᱜ ᱞᱩ, ᱟᱞᱮ ᱥᱟᱞᱟᱜ ᱜᱮ ᱴᱟᱺᱰᱤ ᱡᱚᱝ, ᱴᱟᱺᱰᱤ ᱡᱚᱝ, ᱫᱟᱜ ᱡᱚᱝ, ᱟᱞᱮ ᱥᱟᱞᱟᱜ᱾ ᱜᱚᱴᱟ ᱟᱞᱮ ᱥᱟᱞᱟᱜ ᱜᱮ᱾ ᱚᱱᱟ ᱠᱷᱟᱹᱛᱤᱨ ᱧᱩᱛᱩᱢ ᱠᱚᱦᱚᱸ ᱵᱟᱰᱟᱭ ᱧᱚᱜ ᱫᱚᱨᱠᱟᱨ, ᱵᱟᱠᱷᱟᱡ ᱦᱟᱸᱜ ᱟᱹᱣᱦᱟᱹ ᱛᱟᱹᱣᱦᱟᱹ ᱪᱤᱠᱟᱹ ᱦᱟᱸᱜ ᱞᱮ ᱦᱚᱦᱚᱣᱟᱢᱟ ᱵᱟᱥᱮ? ᱟᱫᱚ? ᱚᱱᱟ ᱜᱮᱞᱮ ᱠᱩᱞᱤᱭᱮᱫ ᱢᱮᱭᱟ, ᱮᱱᱟ ᱢᱟᱹᱭ, ᱟᱢᱟᱜ ᱧᱩᱛᱩᱢ ᱫᱚ ᱪᱮᱫ? ᱦᱳᱭ᱾ ᱧᱩᱛᱩᱢ, ᱧᱩᱛᱩᱢ᱾ ᱟᱢᱟᱜ ᱧᱩᱛᱩᱢ᱾ ᱧᱩᱛᱩᱢ᱾ ᱧᱩᱛᱩᱢ? ᱮᱱᱟ, ᱤᱧ ᱫᱚ ᱵᱟᱹᱧ ᱧᱩᱛᱩᱢ ᱟᱠᱟᱱ ᱛᱮ? ᱮᱱᱟ, ᱦᱮᱸ ᱪᱮ, ᱟᱢ ᱜᱮ ᱟᱹᱰᱤ ᱡᱳᱨᱮᱢ ᱥᱟᱰᱮᱜᱼᱟ, ᱦᱩᱛᱩᱢ ᱟᱠᱟᱱᱟᱢ ᱥᱮ? ᱵᱮᱸᱜᱮᱫ ᱠᱚ ᱵᱟᱝ ᱧᱮᱞᱚᱜ ᱠᱟᱱ ᱛᱤᱧᱟ᱾ ᱦᱩᱛᱩᱢᱮᱢ ᱠᱩᱞᱤ ᱠᱮᱫᱮᱭᱟ ᱥᱮ ᱵᱟᱝ ᱧᱩᱛᱩᱢ? ᱤᱧ ᱢᱟ ᱧᱩᱛᱩᱢᱤᱧ ᱠᱩᱞᱤᱭᱟ, ᱦᱩᱛᱩᱢᱮ ᱢᱮᱛᱟᱫᱤᱧ ᱫᱚ, ᱵᱮᱸᱜᱮᱫ ᱧᱮᱞᱚᱜ ᱠᱟᱱ ᱛᱤᱧᱟ? ᱮᱱᱟ, ᱵᱟᱭ ᱧᱮᱞᱚᱜ ᱠᱟᱱ ᱛᱟᱢᱟ᱾ ᱵᱟᱝ, ᱵᱟᱭ ᱧᱮᱞᱚᱜ ᱠᱟᱱᱟ᱾ ᱦᱩᱛᱩᱢ ᱟᱠᱟᱱᱟᱹᱧ᱾ ᱦᱳᱭ᱾ ᱧᱩᱛᱩᱢ ᱞᱟᱹᱭ ᱛᱟᱢ, ᱟᱢᱟᱜ ᱧᱩᱛᱩᱢ᱾ ᱵᱟᱭ ᱟᱸᱡᱚᱢ ᱴᱷᱤᱠᱟᱹ ᱞᱮᱫ᱾ ᱦᱳᱭ, ᱡᱳᱨ ᱧᱚᱜ ᱞᱟᱹᱭ ᱢᱮ᱾ ᱧᱩᱛᱩᱢ, ᱧᱩᱛᱩᱢ᱾ ଏ ହେ, ᱧᱩᱛᱩᱢ ମାନେ ସେମାନେ କହୁଛନ୍ତି ତୁମ ନାଁଟା କିସ? ᱱᱟᱴᱟ ᱠᱤᱥᱚ? ᱱᱟᱴᱟ ᱠᱤᱥᱚ ᱠᱚᱢ ᱞᱟᱹᱭ ᱫᱚ ᱵᱷᱚᱪᱚᱲ? ᱪᱮᱫ ᱠᱤᱥᱚ ᱢᱤᱥᱚᱭᱟᱢ, ᱦᱮᱸ? ᱪᱮᱫ ᱮᱢ ᱠᱤᱥᱚ ᱢᱤᱥᱚ ᱟᱞᱮ ᱠᱟᱱᱟ ᱟᱞᱮ ᱫᱚ? ᱧᱩᱛᱩᱢ ᱞᱮ ᱠᱩᱞᱤ ᱠᱟᱱᱟᱢ, ᱠᱤᱥᱚ ᱢᱤᱥᱚ ᱟᱞᱮ ᱠᱟᱱ ᱫᱚ? ᱠᱤᱥᱚ ᱢᱤᱥᱚ ᱪᱮᱫ ᱞᱟᱝ ᱞᱟᱹᱭᱟ ᱩᱱᱤ ᱫᱚ? ᱪᱮᱫ ᱠᱤᱥᱚ ᱢᱤᱥᱚ ᱵᱤᱱ ᱪᱷᱩᱴᱟᱹᱣ ᱟᱠᱟᱱᱟ? ᱵᱟᱦᱟᱨ ᱢᱮᱭᱟ ᱞᱟᱝ ᱵᱟᱲᱟᱭᱟᱢ ᱥᱮ ᱵᱷᱚᱪᱚᱲ? ᱠᱤᱥᱚ ᱢᱤᱥᱚ᱾ ᱪᱮᱫ ᱱᱚᱣᱟ ᱫᱚ? ᱦᱮᱸ? ᱧᱩᱛᱩᱢ ᱞᱮ ᱠᱩᱞᱤ ᱠᱮᱫᱮᱭᱟ ᱥᱮ ᱪᱮᱫ ᱞᱮ ᱠᱩᱞᱤ ᱠᱮᱫᱮᱭᱟ? ᱩᱞᱴᱟᱹ ᱯᱟᱞᱴᱟ ᱪᱮᱫ ᱮᱢ ᱨᱚᱲᱮᱫᱼᱟ? ᱟᱪᱪᱷᱟ, ᱦᱟᱯᱮ, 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 ᱧᱩᱛᱩᱢ ᱫᱚ ᱤᱱᱟᱹᱜ ᱜᱮ, ᱦᱮᱸ? ᱟᱨ ᱢᱤᱫᱴᱟᱝ ᱵᱚᱱ ᱠᱩᱞᱤᱭᱮᱭᱟ, ᱦᱮᱸ? ᱟᱨ ᱢᱤᱫᱴᱟᱝ, ᱦᱳᱭ᱾ ᱟᱪᱪᱷᱟ, ᱮ ᱢᱟᱹᱭ, ᱮᱱᱟ ᱟᱹᱵᱤᱱ ᱯᱟᱹᱨᱤ ᱠᱩᱞᱤᱭᱮ ᱵᱤᱱ ᱢᱟ᱾ ᱮ ᱢᱟᱹᱭ, ᱟᱯᱮ ᱟᱹᱛᱩ ᱫᱚ ᱚᱠᱟᱨᱮ? ᱟᱹᱛᱩ? ᱟᱯᱮ ᱟᱹᱛᱩ, ᱟᱹᱛᱩ᱾ ᱮ ᱢᱟᱹᱭ, ᱟᱯᱮ ᱟᱹᱛᱩ ᱱᱟᱭ ᱠᱩᱞᱤ ᱠᱟᱱᱟ᱾ ᱟᱹᱛᱩ, ᱟᱹᱛᱩ ᱱᱟ, ᱟᱹᱛᱩ᱾ ᱩᱛᱩ? ᱮᱱᱟ, ᱢᱟ ᱱᱟ ᱩᱛᱩᱭ ᱠᱚᱭᱮᱜ ᱵᱤᱱ ᱫᱚᱭ, ᱢᱟ ᱮᱢᱟᱭ ᱵᱤᱱ ᱪᱮᱫ ᱩᱛᱩ? ᱦᱮᱸ? ᱱᱩᱭ ᱠᱩᱲᱤ ᱜᱤᱫᱽᱨᱟᱹ ᱫᱚ ᱟᱹᱰᱤ ᱱᱟᱭ ᱞᱩᱥᱨᱤ ᱜᱮᱭᱟ ᱪᱮᱫ? ᱤᱱᱟᱹ ᱵᱟᱝᱟ, ᱡᱩᱢᱲᱤ ᱜᱮᱭᱟ ᱱᱟ᱾ ᱡᱩᱢᱲᱤ ᱨᱮ ᱥᱟᱹᱨᱤ ᱛᱟᱨᱟ ᱩᱛᱩᱭ ᱠᱚ ᱨᱟᱝᱠᱤ ᱪᱚᱛᱚᱱ ᱫᱚ ᱱᱤᱛᱚᱜ ᱦᱮᱡ ᱱᱟᱭ, ᱱᱤᱛᱚᱜ ᱜᱮ ᱩᱛᱩᱭ ᱠᱚᱠᱚᱭ ᱠᱟᱱᱟ᱾ ᱧᱮᱞ ᱵᱤᱱ, ᱦᱮᱸ? ᱤᱧ ᱯᱩᱭᱞᱩ ᱠᱚ ᱟᱹᱜᱩ ᱠᱤᱫᱤᱧ ᱫᱚ, ᱤᱧ ᱩᱛᱩ ᱛᱤᱥᱤᱧ ᱠᱚᱭ ᱟᱠᱟᱫ ᱯᱮᱭᱟ? ᱯᱮ ᱫᱤᱱ ᱵᱟᱹᱧ ᱡᱚᱢ ᱠᱟᱣᱱᱟ᱾ ᱯᱮ ᱫᱤᱱ᱾ ᱯᱮ ᱫᱤᱱ᱾ ᱩᱛᱩ ᱵᱟᱹᱧ ᱡᱚᱢ ᱞᱮᱜᱼᱟ᱾ ᱟᱢ ᱪᱮᱫ ᱥᱟᱞᱟᱜ ᱮᱢ ᱡᱚᱢ ᱠᱮᱜᱼᱟ? ᱮᱱᱟ ᱩᱛᱩ ᱫᱚ ᱚᱱᱟ ᱮᱴᱟᱜᱟᱜ ᱥᱟᱞᱟᱜ᱾ ᱮᱴᱟᱜᱟᱜ? ᱟᱫᱚ? ᱮᱴᱟᱜᱟᱜ ᱥᱟᱞᱟᱜ ᱫᱚ᱾ ᱮᱴᱟᱜᱟᱜ ᱥᱟᱞᱟᱜ? ᱟᱪᱟᱨ ᱥᱟᱞᱟᱜ᱾ ᱚ, ᱟᱪᱟᱨ ᱥᱟᱞᱟᱜ ᱱᱟ ᱡᱚᱢ ᱞᱮ, ᱤᱧ ᱵᱷᱟᱹᱵᱤ ᱠᱮᱜᱼᱟ ᱟᱨ ᱮᱴᱟᱜᱟᱜ ᱠᱚ᱾ ᱦᱳᱭ, ᱤᱧ ᱵᱷᱟᱹᱵᱤᱭᱮᱜᱼᱟ ᱯᱟᱞᱮ᱾ ᱟᱪᱟᱨ ᱥᱟᱞᱟᱜ ᱤᱧ ᱡᱚᱢ ᱠᱮᱜᱼᱟ ᱯᱮ ᱫᱤᱱ᱾ ᱤᱱᱟᱹ ᱛᱟᱭᱚᱢ ᱩᱛᱩ ᱤᱧ ᱱᱤᱡᱮᱛᱮ ᱪᱚᱸᱫᱟ ᱠᱟᱛᱮ ᱤᱧ ᱡᱚᱢ ᱠᱟᱜᱼᱟ, ᱡᱚᱛᱚ ᱦᱚᱲᱤᱧ ᱮᱢᱟᱜ ᱠᱚᱣᱟ, ᱵᱩᱡᱷᱟᱹᱣ? ᱤᱧ ᱚᱱᱟ ᱫᱟᱹᱭ, ᱢᱟᱲᱟᱝ ᱢᱟ ᱟᱞᱮ ᱢᱟ ᱥᱟᱸᱜᱮ ᱜᱮᱭᱟᱞᱮ ᱥᱮ᱾ ᱡᱚᱢ ᱪᱟᱵᱟ ᱠᱟᱜ ᱛᱮᱠᱚ ᱮᱱᱟ ᱮᱠᱮᱱ ᱠᱚᱲᱟ ᱠᱚ ᱥᱟᱨᱮᱡ᱾ ᱟᱫᱚ? ᱚᱱᱟ ᱠᱚᱜᱮ ᱦᱟᱛᱣᱟ ᱛᱮ ᱟᱨ ᱱᱩᱭ ᱫᱚ ᱱᱟ ᱚᱲᱟᱜ ᱟᱹᱣᱨᱤ ᱵᱚᱞᱚ ᱠᱷᱚᱱ ᱜᱮ ᱩᱛᱩᱭ ᱠᱚᱠᱚᱭ ᱠᱟᱱᱟ᱾ ᱟᱹᱰᱤ ᱞᱩᱥᱨᱤ ᱱᱟ, ᱮᱱᱟ, ᱤᱧ ᱫᱚ ᱵᱟᱹᱧ ᱜᱟᱛᱮᱭᱟ ᱱᱟ ᱡᱟᱦᱟᱱᱟᱜ ᱜᱮ᱾ ᱤᱧ ᱦᱚᱸ ᱵᱟᱝᱟ, ᱚᱱᱠᱟ ᱠᱷᱟᱡ ᱫᱚ ᱤᱧ ᱦᱚᱸ ᱵᱟᱝᱟ᱾ ᱩᱛᱩ ᱠᱚᱫᱚ ᱵᱟᱞᱮ ᱮᱢᱟᱢᱟ, ᱞᱟᱹᱭ ᱩᱛᱟᱹᱨᱟᱜ ᱢᱮᱭᱟᱞᱮ᱾ ᱢᱟᱲᱟᱝ ᱞᱟᱹᱭ ᱢᱮ, ᱟᱢᱟᱜ ᱟᱹᱛᱩ ᱚᱠᱟᱨᱮ? ᱦᱳᱭ᱾ କିସ କହୁଛନ୍? ମୁଁ କିଛି ବୁଝିପାରୁନି। ᱮ ᱱᱟ, ᱠᱤᱥᱚ ᱢᱤᱥᱚ ᱠᱟᱛᱮ ᱯᱟᱹᱨᱣᱟᱹ ᱱᱤ ᱞᱟᱹᱭ ᱠᱮᱫ ᱫᱚᱭ ᱱᱟ᱾ ᱢᱟᱱᱮ ᱯᱟᱹᱨᱣᱟᱹ ᱦᱚᱸᱭ ᱧᱩᱭ ᱜᱮᱭᱟᱭ᱾ ᱪᱤ, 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 ᱮᱱᱟ ᱩᱱᱟᱹᱜ ᱦᱟᱨᱦᱟ ᱠᱩᱲᱤ᱾ ᱮ ᱵᱚᱪᱚ᱾ ᱮ ᱵᱚᱪᱚ᱾ ᱪᱮᱫ ᱱᱚᱣᱟ ᱫᱚ? ᱪᱮᱫ ᱱᱚᱣᱟ ᱫᱚ? ᱵᱟᱦᱟᱨ ᱢᱮᱞᱟ ᱧᱮᱞᱟᱢ ᱥᱮ ᱵᱚᱪᱚ᱾ ᱯᱟᱹᱨᱣᱟᱹ ᱧᱩ ᱵᱟᱞᱟᱢ ᱟᱹᱜᱩ ᱠᱟᱫᱮᱭᱟ᱾ ᱱᱚᱝᱠᱟ ᱢᱟᱛᱟᱞ ᱠᱩᱲᱤᱢ ᱟᱹᱜᱩ ᱠᱟᱜ ᱢᱟᱛᱟᱞ ᱱᱩᱭ ᱞᱮ ᱧᱟᱛᱭᱟ ᱭᱟ ᱵᱟᱝ? ᱱᱩᱭ ᱛᱟᱞᱮ ᱧᱟᱛᱭᱟ᱾ ᱱᱚᱝᱠᱟᱱᱤᱡ ᱠᱚᱫᱚ ᱪᱷᱤ, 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 ᱪᱟᱯᱚᱞ ᱢᱮᱭᱟᱞᱟᱢ ᱵᱚᱪᱚ᱾ ᱵᱟᱲᱟᱭᱟᱢ ᱥᱮ ᱠᱩᱲᱤ ᱵᱟᱝ ᱡᱩᱴᱟᱹᱣᱟᱜ ᱢᱮᱭᱟ ᱵᱟᱝ? ᱩᱱᱤ ᱟᱹᱜᱩ ᱠᱟᱫᱮ ᱯᱟᱹᱣᱨᱟᱹ ᱧᱩ᱾ ᱦᱮᱡ ᱠᱟᱛᱮ ᱩᱛᱩ ᱠᱚᱠᱚᱭ ᱠᱟᱱᱟᱭ᱾ ᱛᱷᱤᱨᱩᱜ ᱯᱮ, ᱛᱷᱤᱨᱩᱜ ᱯᱮ᱾ ᱪᱮᱫ ᱠᱚᱯᱮ ᱫᱳᱥᱮ ᱠᱟᱱᱟ ᱢᱟᱥᱮ ᱚᱦᱚ ᱜᱮ? ᱯᱟᱹᱣᱨᱟᱹ ᱧᱩ, ᱚᱠᱟᱨᱮ ᱩᱛᱩ ᱠᱚᱭᱮᱫ ᱯᱮᱭᱟ, ᱤᱭᱟᱹ ᱠᱚᱭᱮᱫ ᱯᱮᱭᱟ? ᱦᱚᱠᱮ ᱠᱚᱭ ᱠᱮ ᱞᱟᱹᱭ ᱱᱤᱛᱚᱜ᱾ ᱦᱮᱸ, ᱯᱟᱹᱣᱨᱟᱹ ᱧᱩ ᱠᱮᱜᱼᱟ, ᱦᱚᱠᱮ ᱞᱟᱹᱭ ᱦᱚᱠᱮ ᱠᱮᱜᱼᱟ᱾ ᱞᱟᱹᱭ ᱠᱮᱫ ᱫᱚ᱾ ସେମାନେ କହୁଛନ୍ତି ତୁମ ଗାଁଟା, ଗାଁ ନା କିସ? ଓହୋ, ମୋ ଗାଁ ନା ତ? ହଁ। ଭୂଷଣ୍ଡ ସର। ᱪᱮᱫ ᱮ ᱞᱟᱹᱭ ᱠᱮᱜᱼᱟᱭ? ᱦᱚᱪᱚ? ᱪᱮᱫ ᱦᱚᱪᱚ? ᱞᱟᱹᱭᱟᱫ ᱯᱮ ᱫᱚ᱾ ᱟᱨ ᱫᱩᱥᱨᱟᱹ ᱞᱟᱹᱭ ᱦᱚᱪᱚᱭ ᱢᱮ᱾ ᱟᱨ ᱫᱩᱥᱨᱟᱹ᱾ ᱟᱨ ᱫᱩᱥᱨᱟᱹ ᱢᱟᱥᱮ ᱢᱮᱛᱟᱭ ᱢᱮ᱾ ᱟᱨ ᱫᱩᱥᱨᱟᱹ᱾ ଆଉ ଥରେ କହୁନ। ᱵᱷᱩᱥᱚᱱᱰᱚ ᱥᱚ᱾ ᱪᱮᱞᱮ, ᱪᱮᱞᱮ? ᱪᱮᱫ ᱟᱜᱼᱥᱟᱨ, ᱟᱜᱼᱥᱟᱨ, ᱟᱜᱼᱥᱟᱨ ᱫᱚ ᱵᱟᱝ ᱟᱫᱚ? ᱵᱷᱩᱥᱟᱹᱣ ᱠᱮᱫᱮᱭᱟᱭ ᱥᱚᱸᱰᱷᱚ᱾ ᱪᱮᱫ ᱛᱮᱱᱟᱜ? ᱥᱟᱨ ᱛᱮ᱾ ᱚᱦᱚ, ᱚᱱᱟ ᱠᱷᱟᱹᱛᱤᱨ ᱮ ᱞᱟᱹᱭ ᱠᱮᱜᱼᱟᱭ ᱵᱷᱩᱥᱚᱱᱰᱚ ᱥᱚᱨ ᱥᱟᱨ᱾ ᱟᱨ ᱵᱟᱠᱤᱛᱟ, ᱮᱱᱟ, ᱮᱱᱟ, ᱮᱱᱟ᱾ ᱱᱚᱣᱟ ᱫᱚ ᱚᱠᱟ ᱞᱮᱠᱟᱱ ᱧᱩᱛᱩᱢ ᱱᱟ? ᱪᱮᱫ ᱧᱩᱛᱩᱢ ᱱᱚᱣᱟ ᱠᱚᱫᱚᱭ ᱞᱟᱹᱭᱮᱜᱼᱟᱭ ᱢᱟᱥᱮ? ᱟᱯᱮ ᱫᱚ ᱵᱟᱯᱮ ᱵᱩᱡᱷᱟᱹᱣ ᱫᱟᱲᱮᱭᱟᱜᱼᱟ᱾ ᱟᱯᱮ ᱟᱹᱛᱩ ᱨᱮ ᱥᱚᱸᱰᱷᱚ ᱥᱟᱨ ᱛᱮᱠᱚ ᱛᱩᱧ ᱠᱟᱫᱮᱭᱟ᱾ ᱛᱩᱧ ᱟᱫᱮ ᱛᱟᱦᱮᱸ ᱟᱠᱚ ᱵᱟ? ᱵᱟᱝ, ᱵᱟᱝ᱾ ᱦᱮᱸ? ᱮ ᱦᱤᱞᱤ, ᱚᱱᱟ ᱵᱟᱹᱞᱤᱭᱟᱹ ᱯᱟᱲ ᱯᱮ ᱧᱮᱞ ᱠᱟᱜᱼᱟ? ᱵᱟᱹᱞᱤᱭᱟᱹ ᱯᱟᱲ? ᱦᱳᱭ, ᱚᱱᱮ ᱡᱮ ᱨᱚᱦᱚᱭ ᱠᱟᱹᱢᱤ ᱯᱮ ᱪᱟᱞᱟᱣ ᱞᱮᱱᱟ᱾ ᱚᱱᱮ ᱵᱟᱹᱞᱤ ᱪᱮᱛᱟᱱ ᱨᱮᱠᱚ ᱯᱟᱲ ᱠᱟᱜ᱾ ᱦᱳᱭ, ᱦᱳᱭ, ᱨᱚᱦᱚᱭ ᱠᱟᱹᱢᱤ ᱠᱚᱯᱮ ᱪᱟᱞᱟᱣ ᱞᱮᱱ ᱢᱤᱫ ᱫᱷᱟᱣ᱾ ᱵᱟᱹᱞᱤ ᱪᱮᱛᱟᱱ ᱨᱮᱠᱚ ᱯᱟᱲ ᱠᱟᱜ᱾ ᱮ ᱵᱷᱚᱪᱚᱲ, ᱚᱱᱟ ᱵᱟᱹᱞᱤ ᱪᱮᱛᱟᱱ ᱨᱮᱠᱚ ᱯᱟᱲ ᱠᱟᱜ ᱫᱚ ᱪᱮᱫ ᱡᱚᱜᱼᱟ? ᱚᱱᱟ ᱨᱮᱫᱚ ᱪᱮᱫ ᱫᱟᱨᱮᱜᱼᱟ? ᱢᱟᱥᱮ ᱞᱟᱹᱭ ᱢᱮ᱾ ᱵᱟᱹᱞᱤ ᱪᱮᱛᱟᱱ ᱨᱮ ᱤᱭᱟᱹ ᱥᱮ ᱵᱟᱢ ᱞᱟᱹᱭᱟ ᱤᱴᱟᱹ ᱪᱮᱛᱟᱱ ᱨᱮ? ᱚᱱᱟ ᱫᱚ ᱟᱯᱮ ᱵᱟᱯᱮ ᱵᱩᱡᱷᱟᱹᱣ ᱫᱟᱲᱮᱭᱟᱜ ᱠᱟᱱᱟ᱾ ᱚᱱᱟ ᱨᱚᱦᱚᱭ ᱠᱟᱹᱢᱤ ᱠᱚᱯᱮ ᱪᱟᱞᱟᱣ ᱞᱮᱱ ᱫᱚ ᱱᱤᱭᱟᱹ ᱫᱷᱟᱣ ᱵᱟᱯᱮ ᱵᱩᱡᱷᱟᱹᱣ ᱫᱟᱲᱮᱭᱟᱜ ᱠᱟᱱᱟ᱾ ᱟᱹᱛᱩ ᱧᱩᱛᱩᱢ ᱵᱟᱹᱞᱤᱭᱟᱹ ᱯᱟᱲ᱾ ᱦᱳᱭ᱾ ᱟᱹᱛᱩ ᱧᱩᱛᱩᱢ᱾ ᱮᱱᱟ ᱩᱱᱤ ᱡᱮ ᱨᱮᱴᱚ᱾ ᱨᱮᱴᱚ᱾ ᱨᱮᱴᱚ? ᱪᱤᱞᱤ ᱨᱮᱴᱚ ᱱᱟ? ᱮᱱᱟ ᱵᱟᱹᱨᱩᱰᱟᱝ ᱤᱡ ᱜᱚᱲᱚᱢ ᱛᱮᱫ ᱠᱚᱲᱟ᱾ ᱵᱟᱹᱨᱩᱰᱟᱝ᱾ ᱩᱱᱤ ᱫᱚ ᱱᱟ ᱚᱠᱟ ᱩᱱᱤ ᱫᱟᱜ ᱨᱮᱠᱚ ᱛᱟᱦᱮᱱ ᱫᱚ ᱛᱚ᱾ ᱮᱢᱟ ᱵᱤᱱᱟᱹᱧ ᱦᱟᱸᱜ᱾ ᱫᱟᱜ ᱨᱮᱠᱚ ᱛᱟᱦᱮᱱ᱾ ᱦᱟᱱᱟ ᱴᱚᱞᱟ ᱵᱟᱹᱨᱩᱰᱟᱝ ᱦᱮᱢᱵᱨᱚᱢ᱾ ᱩᱱᱤ ᱜᱚᱲᱚᱢ ᱛᱮᱫ ᱠᱚᱲᱟ ᱨᱮᱴᱚ ᱦᱮᱢᱵᱨᱚᱢ᱾ ᱚ ᱦᱚᱸ, ᱚᱱᱟ ᱠᱟᱛᱷᱟᱢ ᱞᱟᱹᱭ᱾ ᱩᱱᱤ ᱡᱚ ᱨᱮᱴᱚ ᱦᱮᱢᱵᱨᱚᱢ ᱜᱚᱲᱚᱢ ᱠᱩᱲᱤ᱾ ᱩᱱᱤ ᱦᱚᱧᱦᱟᱨ ᱛᱮᱫ ᱚᱸᱰᱮ ᱠᱷᱚᱱᱮ ᱵᱟᱯᱞᱟ ᱞᱮᱱᱟ᱾ ᱤᱭᱟᱹ, ᱵᱷᱩᱥᱟᱹᱣ ᱠᱮᱫᱮᱭᱟ ᱥᱚᱸᱰᱟ ᱥᱟᱨ ᱠᱷᱚᱱ᱾ ᱚᱱᱟ ᱫᱚ ᱵᱟᱝᱟ᱾ ᱵᱟᱹᱞᱤᱭᱟᱹ ᱯᱟᱲ ᱠᱷᱚᱱ᱾ ᱵᱟᱹᱞᱤᱭᱟᱹ ᱯᱟᱲ ᱠᱷᱚᱱ᱾ ᱵᱟᱹᱞᱤᱭᱟᱹ ᱯᱟᱲ ᱠᱷᱚᱱ᱾ ᱦᱳᱭ, ᱚᱱᱟ ᱫᱚᱱ ᱯᱟᱨᱚᱢ ᱠᱟᱛᱮᱫ ᱜᱮ ᱚᱱᱟ ᱫᱚ ᱵᱷᱩᱥᱮᱱᱰᱚ ᱥᱚᱨ ᱟᱹᱛᱩ ᱧᱟᱢᱚᱜᱼᱟ᱾ ᱟᱪᱪᱷᱟ, ᱟᱪᱪᱷᱟ, ᱚᱸᱰᱮᱱᱤᱡ ᱠᱩᱲᱤ ᱠᱟᱹᱱᱟᱹᱧ ᱟᱹᱜᱩ ᱠᱮᱫᱮᱭᱟ᱾ ᱚᱦᱚ᱾ ᱡᱟᱹᱦᱩ ᱪᱚᱭᱮᱥ ᱫᱚ ᱟᱹᱰᱤ ᱟᱫᱚ ᱚᱱᱟ ᱢᱟ ᱴᱷᱤᱠ ᱜᱮᱭᱟ, ᱡᱷᱚᱛᱚᱧ ᱠᱩᱥᱤ ᱠᱮᱜᱼᱟ᱾ ᱱᱩᱭ ᱫᱚ ᱨᱚᱲ ᱠᱚᱫᱚᱭ ᱵᱟᱲᱟᱭᱟᱭ ᱥᱮ ᱵᱟᱝᱟ? ᱮᱠᱪᱩᱭᱮᱞᱤ ᱠᱟᱛᱷᱟ ᱦᱩᱭᱩᱜ ᱠᱟᱱᱟ ᱦᱮᱞᱟ᱾ ᱦᱮᱸ᱾ ᱮᱠᱪᱩᱭᱮᱞᱤ ᱦᱤᱞᱤ ᱠᱚ, ᱟᱸᱡᱚᱢ ᱛᱟᱵᱚᱱ ᱯᱮ᱾ ᱦᱮᱸ᱾ ᱱᱩᱭ ᱫᱚ ᱵᱟᱹᱞᱤᱭᱟᱹ ᱯᱟᱲ, ᱚᱸᱰᱮ ᱢᱟ ᱡᱟᱹᱥᱛᱤ ᱫᱤᱠᱩ ᱠᱚ ᱛᱟᱦᱮᱱᱟ᱾ ᱦᱳᱭ, ᱫᱤᱠᱩ ᱠᱚ ᱛᱟᱦᱮᱱᱟ᱾ ᱦᱮᱸ᱾ ᱥᱟᱱᱛᱟᱲ ᱢᱟ ᱠᱷᱩᱵ ᱠᱚᱢ᱾ ᱠᱚᱢ ᱫᱷᱟᱨᱟ ᱜᱮᱭᱟ ᱠᱚ᱾ ᱟᱫᱚ ᱚᱱᱟ ᱱᱟᱢᱟᱞ ᱠᱚᱠᱚ ᱪᱟᱞᱟᱜ ᱫᱚ ᱟᱵᱚᱨᱮᱱ᱾ ᱦᱳᱭ, ᱦᱳᱭ᱾ ᱚᱱᱟ ᱫᱤᱠᱩ ᱴᱚᱞᱟ ᱨᱮ ᱱᱩᱠᱩ ᱟᱹᱛᱩ ᱫᱚ᱾ ᱟᱪᱪᱷᱟ, ᱟᱪᱪᱷᱟ᱾ ᱟᱪᱪᱷᱟ᱾ ᱟᱫᱚ ᱥᱟᱱᱛᱟᱲ ᱠᱚ ᱵᱟᱹᱱᱩᱜ ᱠᱚᱣᱟ᱾ ᱦᱳᱭ᱾ ᱟᱫᱚ ᱚᱠᱚᱭ ᱨᱚᱲ ᱵᱟᱲᱟᱭᱟ? ᱚ ᱦᱚᱸ᱾ ᱚᱱᱟ ᱛᱮᱜᱮ ᱚᱱᱟ ᱴᱚᱞᱟ ᱨᱮ ᱛᱟᱦᱮᱱ ᱛᱟᱦᱮᱸ ᱱᱩᱭ ᱫᱚ ᱥᱟᱱᱛᱟᱲ ᱫᱚ ᱠᱟᱹᱡ ᱵᱟᱭ ᱵᱩᱡᱷᱟᱹᱣ ᱫᱟᱲᱮᱭᱟᱜ ᱠᱟᱱᱟ᱾ ᱫᱤᱠᱩᱣᱟᱜ ᱯᱟᱨᱚᱢ ᱟᱠᱟᱫ ᱠᱚᱣᱟ ᱱᱩᱠᱩ᱾ ᱦᱳᱭ, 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 ᱦᱳᱭ᱾ ᱱᱟᱥᱮᱱᱟᱜ᱾ ᱱᱟᱥᱮᱱᱟᱜ᱾ ᱫᱤᱠᱩᱣᱟᱜ ᱱᱟᱦᱟᱜ ᱱᱩᱠᱩ ᱴᱷᱮᱡ ᱢᱟᱱᱮ ᱢᱮᱥᱟ ᱟᱠᱟᱱᱟ᱾ ᱦᱳᱭ, ᱦᱳᱭ᱾ ᱟᱪᱪᱷᱟ, ᱟᱪᱪᱷᱟ, ᱢᱟᱱᱮ ᱠᱩᱲᱤ ᱫᱚ ᱥᱟᱱᱛᱟᱲ ᱜᱮ? ᱠᱩᱲᱤ ᱫᱚ ᱥᱟᱱᱛᱟᱲ ᱜᱮ᱾ ᱯᱩᱨᱟᱹ ᱚᱨᱤᱡᱤᱱᱟᱞ᱾ ᱯᱟᱹᱨᱤᱥ ᱫᱚ ᱪᱤᱞᱤ? ᱦᱮᱢᱵᱨᱚᱢ᱾ ᱚ, ᱦᱮᱢᱵᱨᱚᱢ ᱠᱟᱱᱟ ᱠᱚ᱾ ᱱᱟᱯᱟᱭᱮᱱᱟ, ᱱᱟᱯᱟᱭᱮᱱᱟ᱾ ᱢᱮᱱᱠᱷᱟᱱ ᱥᱟᱱᱛᱟᱲ ᱠᱟᱱ ᱜᱮᱭᱟᱭ ᱛᱚ? ᱥᱟᱱᱛᱟᱲ ᱠᱟᱱ ᱜᱮᱭᱟᱭ, ᱟᱫᱚ ᱪᱮᱫ ᱟᱫᱷᱟᱨ ᱠᱟᱨᱰ ᱤᱧ ᱫᱮᱠᱷᱟᱣ ᱟᱢᱟ? ᱚ ᱦᱚᱸ᱾ ᱦᱳᱭ, ᱟᱫᱚ ᱨᱚᱲ ᱜᱮ ᱵᱟᱭ ᱜᱟᱱᱚᱜᱼᱟ᱾ ᱨᱚᱲ ᱜᱮ ᱵᱟᱭ ᱜᱟᱱᱚᱜᱼᱟ᱾ ᱟᱫᱚ ᱛᱚᱵᱮ ᱴᱨᱮᱱᱤᱝ ᱦᱩᱭᱩᱜᱼᱟ ᱠᱟᱹᱴᱤᱡ ᱵᱟᱥᱮ᱾ ᱟᱹᱰᱤ ᱢᱟᱨᱟᱝ ᱠᱟᱹᱢᱤ ᱠᱟᱱᱟ, ᱵᱩᱡᱷᱟᱹᱣ ᱵᱚᱪᱚᱲ᱾ ᱯᱩᱭᱥᱟᱹᱢ ᱮᱢᱟ ᱞᱮᱭᱟ᱾ ᱯᱩᱭᱥᱟᱹ? ᱦᱟᱺᱰᱤ ᱧᱩ᱾ ᱦᱚᱸ, ᱤᱱᱟᱹᱜ ᱫᱚᱧ ᱫᱟᱲᱮᱭᱟᱜ ᱜᱮᱭᱟ᱾ ᱦᱚᱸ ᱞᱮ ᱵᱩᱡᱷᱟᱹᱣ ᱠᱮᱜᱼᱟ᱾ ᱦᱳᱭ, ᱛᱚᱵᱮ ᱱᱤᱛ ᱫᱚ ᱫᱤᱠᱩ ᱢᱮᱥᱮᱧ ᱨᱚᱲ ᱧᱚᱜ ᱟᱭᱟ᱾ ᱦᱳᱭ, ᱢᱟ, ᱢᱟ᱾ ᱢᱟᱹᱭ ᱫᱚ ᱱᱟ ᱪᱤᱞᱤ? ᱢᱟᱹᱭ ᱫᱚ ᱱᱟ ᱪᱤᱞᱤ? ᱢᱟᱭᱚ᱾ ᱵᱩᱡᱷᱞᱩ, ᱢᱟᱭᱚ? ᱮᱱᱟ, ᱮᱱᱟ ᱫᱟᱹ᱾ ᱦᱮᱸ? ᱮᱱᱟ ᱢᱟᱭᱚ ᱫᱚ ᱵᱟᱝᱟ᱾ ᱢᱟᱭᱚ ᱫᱚ ᱵᱟᱝᱟ᱾ ᱵᱷᱩᱱᱤ, ᱵᱷᱩᱱᱤ᱾ ᱦᱮᱴ, ᱵᱩᱦᱩᱱᱤ, ᱵᱩᱦᱩᱱᱤ᱾ ᱵᱷᱚᱱᱤ, ᱵᱷᱚᱱᱤ᱾ ᱵᱷᱚᱱᱤ ᱵᱟ᱾ ᱤᱧ ᱞᱟᱹᱭᱟ, ᱵᱩᱦᱩᱱᱤ ᱜᱮ᱾ ᱦᱳᱭ, ᱦᱳᱭ, ᱵᱩᱦᱩᱱᱤ ᱜᱮ, ᱦᱳᱭ᱾ ᱟᱢ ᱫᱚ ᱵᱩᱦᱩᱱᱤᱢ ᱞᱟᱹᱭᱮᱜᱼᱟ᱾ ᱵᱷᱩᱱᱤ, ᱵᱷᱩᱱᱤ᱾ ᱦᱳᱭ᱾ ᱟᱪᱪᱷᱟ, ᱦᱳ, ᱡᱟᱦᱟᱸ ᱠᱟᱱ ᱜᱮ ᱵᱷᱩᱱᱤ, ᱱᱟᱦᱟᱢ ᱵᱟᱹᱦᱩ ᱥᱟᱹᱨᱤᱭᱮᱱᱟ ᱱᱚᱣᱟ ᱟᱹᱛᱩ ᱨᱮ ᱦᱟᱸᱜ, ᱦᱮᱸ? ᱚᱱᱟ ᱫᱤᱠᱩ ᱛᱮ ᱨᱚᱲᱟᱭ ᱢᱮ᱾ ᱦᱳᱭ, ᱫᱤᱠᱩ ᱛᱮ, ᱦᱮᱸ᱾ ᱵᱩᱦᱩ ᱦᱮᱞᱳ, ᱦᱮᱸ? ᱢᱚᱠᱮ ᱠᱤᱥᱮ ᱰᱟᱠᱵᱩ ᱠᱟᱱᱟ? ᱦᱳᱭ, ᱠᱤᱥᱮ ᱰᱟᱠᱵᱩ? ᱛᱟᱠᱮ ᱮᱠᱞᱟ ᱱᱟᱭ, ᱟᱢ ᱛᱤᱱ ᱡᱚᱱ ᱠᱮ ᱠᱤᱥᱮ ᱰᱟᱠᱵᱩ? ᱦᱮᱸ, ᱠᱤᱥᱮ ᱰᱟᱠᱵᱩ ᱢᱚᱠᱮ? ᱦᱳᱭ᱾ ᱢᱟᱣᱥᱤ᱾ ᱢᱟᱣᱥᱤ, ᱢᱟᱣᱥᱤ, ᱢᱟᱣᱥᱤ ᱩᱛᱟᱹᱨ ᱟᱹᱫᱤᱧ ᱫᱚᱭ ᱱᱟᱭ᱾ ᱤᱧ ᱯᱩᱨᱟᱹ ᱢᱟᱣᱥᱤ ᱩᱛᱟᱹᱨ ᱟᱹᱫᱤᱧ ᱫᱚ᱾ ᱢᱟᱣᱥᱤ ᱩᱛᱟᱹᱨ ᱟᱹᱫᱤᱧ᱾ ᱮ, ᱵᱚᱪᱚᱨᱤᱧ ᱛᱟᱯᱟ ᱩᱛᱟᱹᱨ ᱢᱮᱭᱟ, ᱢᱟᱣᱥᱤ ᱞᱮᱠᱟᱧ ᱧᱮᱞᱚᱜ ᱠᱟᱱᱟ ᱵᱟ᱾ ᱢᱟᱣᱥᱤ ᱞᱮᱠᱟᱧ ᱧᱮᱞᱚᱜ ᱠᱟᱱᱟ᱾ ᱢᱟᱣᱥᱤ ᱞᱮᱠᱟ᱾ ᱦᱮᱸ? ᱢᱟᱣᱥᱤ ᱞᱮᱠᱟᱞᱤᱧ ᱧᱮᱞᱚᱜ ᱠᱟᱱᱟ᱾ ᱚᱱᱟ ᱟᱹᱵᱤᱱ ᱫᱚ ᱟᱡ ᱠᱷᱚᱱ ᱫᱚ ᱰᱚᱯᱚᱲ ᱜᱮᱵᱤᱱ ᱧᱮᱞᱚᱜ ᱠᱟᱱᱟ᱾ ᱚᱱᱟ ᱠᱷᱮᱛᱨᱮ ᱢᱟᱣᱥᱤᱭᱟᱜ ᱞᱤᱧᱟ᱾ ᱟᱫᱚ ᱮᱱᱟ ᱤᱧ ᱫᱚ ᱟᱡ ᱠᱷᱚᱱ ᱟᱢ ᱫᱚ ᱦᱩᱰᱤᱧ ᱞᱮᱠᱟᱢ ᱧᱮᱞᱚᱜ ᱠᱟᱱᱟ ᱛᱮ ᱚᱱᱟᱛᱮᱢ ᱡᱳᱲ ᱜᱚᱫ ᱠᱟᱱᱟ᱾ ᱢᱟᱣᱥᱤ ᱱᱟᱭ᱾ ᱫᱮ, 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 ᱤᱧ ᱠᱟᱹᱡ ᱵᱩᱡᱷᱟᱹᱣ ᱠᱟᱛᱮ᱾ ᱢᱟᱣᱥᱤ ᱱᱟᱭ, ᱵᱩᱡᱷᱟᱹᱣᱟᱭ ᱢᱮ᱾ ᱢᱟᱣᱥᱤ ᱫᱚ ᱵᱟᱝ᱾ ᱤᱧ ᱫᱚᱧ ᱨᱟᱹᱜᱤ ᱪᱟᱵᱟᱭᱮᱱᱟ᱾ ᱵᱟᱠᱷᱟᱡ ᱤᱧ ᱫᱚ ᱟᱫᱚ ᱱᱚᱰᱮ ᱫᱚ ᱢᱤᱫ ᱜᱷᱟᱹᱲᱤᱡ ᱵᱟᱹᱧ ᱛᱤᱸᱜᱩᱱᱟ᱾ ଏମାନେ ହଉଛନ୍ତି ମୋ ଭାଉଜ। ଓହୋ, ତୁମ ଭାଉଜ? ହଁ। ଦିଦି ହେବେ ନା? ବାସ୍। ᱮᱱᱟ ᱢᱟᱹᱭᱱᱟ, ᱮᱱᱟ ᱨᱩᱣᱟᱹᱲ ᱦᱤᱡᱩᱜ ᱢᱮ ᱱᱟ, ᱨᱩᱣᱟᱹᱲ ᱦᱤᱡᱩᱜ ᱢᱮ, ᱡᱚᱛᱚ ᱵᱩᱡᱷᱟᱹᱣ ᱧᱟᱢ ᱠᱮᱜᱼᱟ᱾ ᱨᱟᱹᱜᱤ ᱠᱟᱛᱮ ᱟᱞᱚᱢ ᱦᱤᱡᱩᱜ, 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 ᱵᱩᱡᱷᱟᱹᱣ ᱧᱟᱢ ᱠᱮᱜᱼᱟᱭ ᱛᱚ? ᱦᱮᱸ, ᱦᱮᱸ, ᱮᱱᱟ ᱦᱤᱡᱩᱜ ᱢᱮ᱾ ᱪᱟᱞᱟᱜ ᱟᱹᱧ᱾ ᱦᱤᱡᱩᱜ ᱢᱮ᱾ ᱡᱚᱛᱚ ᱵᱩᱡᱷᱟᱹᱣ ᱠᱟᱜᱼᱟ, ᱦᱤᱡᱩᱜ ᱢᱮ᱾ ᱟᱹᱰᱤ ᱡᱳᱨᱮ ᱨᱟᱹᱜᱤ ᱠᱟᱱᱟ᱾ ᱫᱚᱢᱮ ᱨᱟᱹᱜᱤ ᱠᱩᱲᱤ ᱠᱟᱱᱟ ᱩᱱᱤ ᱫᱚ, ᱵᱟᱲᱟᱭᱟᱢ ᱥᱮ? ᱮ ᱢᱟᱹᱭ, ᱮᱱᱟ ᱦᱤᱡᱩᱜ ᱢᱮ, ᱮᱱᱟ ᱦᱤᱡᱩᱜ ᱢᱮ᱾ ᱢᱟᱹᱣᱥᱤᱭᱟᱹᱧᱟᱭ᱾ ᱵᱩᱰᱷᱤ ᱟᱠᱟᱱᱟᱹᱧ ᱵᱟᱝᱟ, ᱤᱧ ᱫᱚᱧ ᱵᱩᱰᱷᱤ ᱟᱠᱟᱱᱟ᱾ ᱚᱱᱟ ᱜᱮᱛᱚ᱾ ᱚᱱᱟ ᱩᱵ ᱯᱟᱹᱱᱰᱩ ᱟᱠᱟᱱ ᱛᱤᱧᱟ ᱵᱟᱝᱟ? ᱩᱵ ᱯᱟᱹᱱᱰᱩ ᱟᱠᱟᱱ ᱛᱤᱧᱟ᱾ ᱪᱮᱫ ᱞᱮᱠᱟ ᱥᱚᱢᱟᱫᱷᱟᱱᱚᱜᱼᱟ, ᱚᱱᱟ ᱠᱟᱹᱡ ᱪᱤᱱᱛᱟᱹ ᱧᱚᱜ ᱯᱮ᱾ ᱟᱢ ᱦᱚᱪᱚ ᱢᱮ, ᱟᱢ ᱫᱚ ᱪᱮᱫᱟᱜ ᱫᱚ ᱢᱟᱲᱟᱝ ᱨᱮ ᱵᱟᱢ ᱟᱢᱤᱧ ᱢᱮᱛᱟᱢᱟ, ᱤᱭᱟᱹ ᱵᱩᱰᱷᱟᱹ ᱱᱩᱠᱩ᱾ ᱪᱮᱫ ᱵᱮᱠᱩᱥᱤᱢ ᱵᱩᱡᱷᱟᱹᱣᱟ? ᱟᱢ ᱫᱚ ᱪᱤᱠᱟᱹ ᱦᱟᱲᱟᱢ ᱠᱟᱱᱟᱢ? ᱦᱟᱲᱟᱢ ᱠᱟᱱᱟᱢ᱾ ᱟᱨ ᱵᱟᱫᱷᱟᱢ ᱵᱩᱡᱷᱟᱹᱣᱟ ᱥᱮ ᱵᱟᱝ? ᱚᱱᱟ ᱜᱮ ᱟᱫᱚ ᱵᱤᱱ ᱨᱟᱹᱜᱤ ᱜᱚᱫᱚᱜ ᱠᱟᱱᱟ᱾ ᱟᱫᱚ ᱜᱤᱫᱽᱨᱟᱹ ᱯᱤᱫᱽᱨᱟᱹ ᱟᱹᱣᱨᱤ ᱠᱚ ᱦᱩᱭᱩᱜ ᱛᱤᱧᱟ᱾ ᱟᱹᱣᱨᱤ ᱠᱚ ᱦᱩᱭᱩᱜ ᱠᱟᱱᱟ, ᱦᱮᱸ? ᱮᱱᱟ ᱟᱫᱚ ᱤᱭᱟᱹ ᱞᱟᱹᱭ ᱠᱮᱫ ᱫᱚ ᱫᱤᱠᱩ ᱴᱚᱞᱟ ᱨᱤᱱᱤᱡ ᱠᱟᱱᱟ, ᱟᱫᱚ ᱦᱳᱭ, ᱦᱳᱭ᱾ ᱟᱨ ᱢᱤᱫᱴᱟᱝ ᱤᱧ ᱠᱩᱞᱤᱭᱮᱭᱟ, ᱤᱧ ᱢᱟᱹᱣᱥᱤᱭᱟᱹᱧ ᱠᱟᱱᱟ, ᱤᱭᱟᱹ, ᱢᱚᱨ, ᱪᱮᱫ ᱤᱧ ᱞᱟᱹᱭᱟ, ᱢᱚᱨ ᱜᱚᱭᱛᱟ ᱠᱮ ᱠᱤ ᱰᱟᱠᱵᱩ ᱠᱚ? ᱦᱳᱭ᱾ ᱢᱚᱨ ᱜᱚᱭᱛᱟ᱾ ᱠᱤᱥᱚ ᱰᱟᱠᱵᱩ ᱠᱚ? ᱠᱤᱥᱚ ᱰᱟᱠᱵᱩ? ᱦᱮᱸ? ᱵᱷᱟᱭ᱾ ᱦᱳᱭ, ᱟᱫᱚ ᱫᱚ ᱮᱱᱟ᱾ ᱪᱟᱵᱟ ᱠᱮᱜᱼᱟᱭ ᱱᱟ, ᱯᱩᱨᱟᱹ ᱮᱱᱟ ᱡᱟᱦᱟᱸ ᱛᱤᱥ ᱤᱧ ᱡᱟᱶᱟᱭ ᱡᱩᱫᱤ ᱟᱠᱚ ᱚᱲᱟᱜ ᱥᱩᱨ ᱛᱮ ᱯᱟᱨᱚᱢᱚᱜ ᱠᱟᱱᱟ, ᱯᱟᱨᱚᱢᱚᱜᱼᱟ, ᱦᱮᱸ᱾ ᱟᱢ ᱜᱮ ᱡᱩᱫᱤ ᱤᱧ ᱡᱟᱶᱟᱭ, ᱦᱮᱸ᱾ ᱟᱨ ᱤᱧ ᱫᱚ ᱟᱡ ᱠᱟᱹᱱᱟᱹᱧ᱾ ᱟᱡ᱾ ᱫᱩ ᱦᱟᱸᱜ ᱯᱟᱨᱚᱢᱚᱜ᱾ ᱪᱮᱞᱮ ᱵᱷᱟᱹᱭ, ᱚᱠᱟᱛᱮᱢ ᱥᱮᱱᱚᱜ ᱠᱟᱱᱟ? ᱪᱮᱫ ᱵᱷᱟᱹᱭ? ᱱᱚᱛᱮ ᱜᱤᱧ ᱪᱟᱞᱟᱜ ᱠᱟᱱᱟ᱾ ᱱᱚᱜᱼᱚᱭ ᱱᱚᱝᱠᱟ, ᱱᱚᱜᱼᱚᱭ ᱱᱚᱝᱠᱟᱭ ᱦᱚᱦᱚᱭᱟ᱾ ᱱᱚᱜᱼᱚᱭ ᱱᱚᱝᱠᱟ ᱠᱤᱱ ᱨᱚᱯᱚᱲᱟ᱾ ᱦᱚᱧᱦᱟᱨ ᱦᱚᱸᱢ ᱵᱷᱟᱹᱭᱟᱭᱟ ᱵᱟᱝ? ᱦᱮᱸ? ᱵᱟᱝᱟ, ᱦᱚᱧᱦᱟᱨᱮᱢ ᱵᱷᱟᱹᱭᱟᱭᱟ᱾ ᱵᱷᱟᱹᱭᱟᱭᱟᱢ᱾ ᱟᱫᱚ ᱮᱱᱟ ᱫᱚ ᱵᱟᱭ ᱵᱟᱲᱟᱭ ᱟᱫᱚ ᱠᱟᱱᱟ᱾ ᱵᱟᱭ ᱵᱩᱡᱷᱟᱹᱣ ᱫᱟᱲᱮᱭᱟᱜ ᱠᱟᱱ ᱫᱚ ᱚᱱᱟ ᱦᱚᱸ ᱟᱹᱵᱤᱱ ᱵᱟᱹᱵᱤᱱ ᱵᱩᱡᱷᱟᱹᱣᱮᱫᱼᱟ᱾ ᱟᱫᱚ ᱱᱚᱜᱼᱚᱭ ᱱᱚᱝᱠᱟ ᱥᱟᱹᱜᱟᱹᱭᱴᱟ, ᱢᱟᱱᱮ ᱱᱚᱜᱼᱚᱭ ᱡᱮ ᱵᱷᱟᱹᱭ ᱠᱷᱟᱱ ᱫᱚ, ᱱᱚᱜᱼᱚᱭ ᱱᱚᱝᱠᱟᱭ ᱦᱚᱦᱚᱭᱟ᱾ ᱱᱚᱜᱼᱚᱭ ᱱᱚᱝᱠᱟ ᱥᱟᱹᱜᱟᱹᱭ ᱪᱟᱞᱟᱜᱼᱟ ᱛᱚ᱾ ᱟᱯᱮ ᱫᱚ ᱱᱚᱰᱮ ᱟᱹᱞᱤᱧᱟᱜ ᱤᱭᱟᱹ ᱡᱟᱦᱟᱸ ᱛᱤᱥ ᱟᱲᱮ ᱞᱟᱛᱟᱨ ᱨᱮ ᱴᱟᱺᱰᱤ ᱡᱚᱝ ᱮ ᱫᱩᱲᱩᱵ ᱠᱚᱜᱼᱟ, "ᱪᱮᱞᱮ ᱵᱷᱟᱹᱭ, ᱟᱲᱮ ᱞᱟᱛᱟᱨ ᱨᱮᱫᱚ ᱚᱠᱚᱭ ᱯᱮ ᱤᱠᱲᱩᱢ ᱵᱟᱲᱟᱜ ᱠᱟᱱᱟ?" ᱤᱧ ᱜᱮ ᱵᱷᱟᱹᱭ ᱤᱠᱲᱩᱢ ᱵᱟᱲᱟᱜ ᱠᱟᱹᱱᱟᱹᱧ᱾ ᱚᱱᱮ ᱚᱱᱠᱟ ᱠᱟᱛᱷᱟ, ᱚᱱᱮ ᱚᱱᱠᱟ ᱠᱟᱛᱷᱟᱴᱟ᱾ ᱵᱩᱡᱷᱟᱹᱣ ᱢᱮ, ᱵᱩᱡᱷᱟᱹᱣ᱾ ᱱᱩᱭ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱟᱯᱮ ᱠᱚᱯᱮ ᱪᱮᱫ ᱞᱮᱠᱟ ᱯᱮ ᱵᱩᱡᱷᱟᱹᱣᱟ, ᱚᱱᱟ ᱠᱟᱹᱡ ᱤᱭᱟᱹ ᱟᱭᱰᱤᱭᱟ ᱩᱰᱩᱠ ᱯᱮ᱾ ᱦᱳᱭ ᱡᱮ, ᱟᱫᱚ ᱱᱟᱥᱮᱱᱟᱜ ᱦᱚᱸ ᱟᱭᱰᱤᱭᱟ ᱛᱟᱦᱮᱸ ᱫᱚᱨᱠᱟᱨ ᱥᱮ᱾ ᱦᱳᱭ, ᱱᱟᱥᱮᱱᱟᱜ ᱦᱚᱸ᱾ ᱯᱩᱨᱟᱹ ᱱᱟᱥᱮ ᱱᱟᱥᱮ ᱫᱚ ᱵᱩᱡᱷᱟᱹᱣ ᱫᱚ, ᱤᱱᱟᱹᱜ ᱫᱚ ᱵᱟᱭ ᱵᱩᱡᱷᱟᱹᱣ ᱫᱟ, ᱱᱟᱥᱮ ᱱᱟᱥᱮ᱾ ᱯᱨᱚᱛᱷᱚᱢ ᱠᱷᱚᱱ ᱞᱮ ᱯᱟᱲᱦᱟᱣᱮᱭᱟ ᱥᱮ ᱪᱮᱫ? ᱦᱳᱭ, ᱦᱳᱭ, ᱦᱳᱭ᱾ ᱮ ᱢᱟᱹᱭ, ᱤᱭᱟᱹ, ᱴᱨᱮᱱᱤᱝ ᱦᱩᱭᱩᱜᱼᱟ, ᱵᱩᱡᱷᱟᱹᱣ? ᱦᱳᱭ᱾ ᱥᱩᱵᱩᱫᱤᱱ ᱴᱨᱮᱱᱤᱝ ᱠᱚᱨᱤᱵᱟ, ᱟᱥᱵᱩ᱾ ᱴᱨᱮᱱᱤᱝ ᱠᱚᱨᱤᱵᱟ, ᱥᱩᱵᱩᱫᱤᱱ ᱟᱥᱵᱩ᱾ ᱥᱩᱵᱩᱫᱤᱱ ᱟᱥᱵᱩ᱾ ᱟᱢᱚᱨ ᱜᱷᱚᱨᱚ᱾ ᱦᱮᱸ, ᱠᱚᱛᱷᱟ ᱥᱤᱠᱷᱟᱹᱭᱢᱩ᱾ ᱦᱳᱭ᱾ ᱥᱚᱵᱩ ᱢᱤᱥᱤ ᱠᱚᱨᱤ᱾ ᱢᱤᱥᱤ ᱠᱚᱨᱤ, ᱦᱳᱭ᱾ ᱦᱳᱭ᱾ ᱮᱸᱰᱮᱨ ᱱᱟ ᱟᱞᱮ ᱥᱟᱞᱟᱜ ᱮᱢ ᱢᱮᱥᱟ ᱫᱟᱲᱮᱭᱟᱜᱼᱟ, ᱵᱟᱠᱷᱟᱡ ᱫᱚ ᱠᱟᱢᱚ ᱢᱤᱥᱟᱹᱭᱵᱩᱱᱤ᱾ ᱦᱳᱭ, ᱱᱟᱭ ᱢᱤᱥᱟᱹᱭᱵᱩᱱᱤ᱾ ᱟᱢᱚᱨ ᱥᱟᱝᱨᱮ ᱢᱤᱥᱟᱹᱭᱵᱩᱱᱤ ᱠᱟᱢᱚ᱾ ᱮ ᱱᱟ ᱵᱟᱢ ᱢᱮᱥᱟᱭᱟ, ᱱᱩᱠᱩ ᱢᱟ ᱵᱤᱞᱟᱹᱛ ᱫᱤᱥᱚᱢ ᱨᱮᱱᱟᱜ ᱟᱹᱰᱤ ᱞᱚᱜᱚᱱ ᱞᱚᱜᱚᱱᱮ ᱠᱟᱹᱢᱤᱭᱟ ᱱᱟ᱾ ᱠᱟᱹᱢᱤ ᱠᱚᱫᱚᱭ ᱵᱟᱲᱟᱭ ᱜᱮᱭᱟ᱾ ᱦᱳᱭ ᱡᱮ, ᱟᱫᱚ ᱱᱚᱰᱮ ᱨᱚᱲ ᱦᱚᱸ ᱜᱟᱱ ᱨᱮᱥᱮ ᱢᱮᱥᱟᱭᱟ᱾ ᱟᱫᱚ ᱨᱚᱲ ᱵᱟᱭ ᱜᱟᱱ ᱠᱷᱟᱱ ᱟᱫᱚ ᱮᱠᱞᱟᱭ ᱠᱟᱹᱢᱤᱭᱟᱭ᱾ ᱟᱫᱚ ᱟᱯᱮ ᱫᱚ ᱩᱲᱤᱭᱟᱹ ᱨᱚᱲ ᱫᱚ ᱵᱟᱯᱮ ᱵᱩᱡᱷᱟᱹᱣ ᱫᱟᱲᱮᱭᱟᱜᱼᱟ ᱛᱚ? ᱚᱠᱟ? ᱚ, ᱟᱯᱮ ᱢᱟ ᱵᱟᱯᱮ ᱵᱩᱡᱷᱟᱹᱣ ᱫᱟᱲᱮᱭᱟᱜ ᱠᱟᱱᱟ ᱚᱱᱟ ᱨᱚᱲ ᱠᱚ᱾ ᱩᱰᱤᱭᱟᱹ, ᱥᱟᱱᱛᱟᱲ, ᱦᱟᱹᱱᱤ ᱱᱟᱹᱭᱮᱢ ᱢᱮᱥᱟ ᱠᱟᱠᱚ ᱛᱮ ᱟᱫᱚ ᱨᱚᱲᱮᱢ ᱡᱩᱴᱟᱹᱣ ᱠᱟᱜᱼᱟ᱾ ᱵᱟᱹᱫᱽ ᱛᱟᱞᱟᱨᱮ ᱚᱱᱮ ᱡᱮ ᱥᱮᱨᱮᱧ ᱦᱩᱭᱩᱜ ᱫᱚ, ᱦᱮᱲᱦᱮᱫ ᱡᱚᱠᱷᱟ ᱚᱠᱟ ᱞᱮᱠᱟ ᱩᱰᱤᱭᱟᱹ ᱠᱚᱛᱮᱢ ᱥᱮᱨᱮᱧᱟ, ᱱᱚᱜᱼᱚᱭ ᱱᱚᱝᱠᱟ᱾ ᱦᱮᱸ᱾ ᱢᱩ ᱛᱚᱛᱮ ᱵᱩᱞᱮ ᱫᱤᱫᱤ᱾ ଖପରା ଖୋଲ, ଫଟଫଟିଆ ରେଡି କଲିଣି, ପକେଇ ତେଲ। ରସିଆ, ଏ ରସିଆ, ଏ ରସିଆ ମାଗୁଛି ଗେଲ। କାଇଁ ହୋ, ଖୋଲ, ଖୋଲ। ᱚᱱᱟ ᱠᱷᱟᱹᱛᱤᱨ ᱜᱮ ᱢᱟ ᱱᱚᱰᱮᱧ ᱟᱹᱜᱩ ᱠᱟᱫᱮᱭᱟ, ᱟᱯᱮ ᱵᱩᱡᱷᱟᱹᱣ ᱠᱷᱟᱹᱛᱤᱨ ᱜᱮ, ᱵᱩᱡᱷᱟᱹᱣ ᱵᱚᱱᱟ ᱠᱚ ᱪᱮᱫ ᱟᱭᱟ᱾ ᱛᱟᱨᱯᱚᱨᱮ ᱤᱧ ᱫᱚ ᱚᱱᱟ ᱦᱮᱲᱦᱮᱫ ᱡᱚᱠᱷᱚᱱ ᱚᱱᱟ ᱩᱰᱤᱭᱟᱹ ᱥᱮᱨᱮᱧ ᱠᱚᱞᱮ ᱥᱮᱨᱮᱧᱟ᱾ ᱚᱱᱟ ᱫᱚ ᱵᱟᱝᱟ᱾ ᱟᱫᱚ? ᱟᱞᱮ ᱚᱲᱟᱜ ᱵᱚᱱ ᱪᱟᱞᱟᱜᱼᱟ, ᱤᱧ ᱵᱟᱵᱟ ᱪᱮᱫ ᱞᱮᱠᱟ ᱵᱚᱱ ᱨᱮᱵᱮᱱ ᱦᱚᱪᱚᱭᱟ, ᱚᱱᱟ ᱠᱷᱟᱹᱛᱤᱨ ᱤᱧ ᱟᱹᱜᱩᱣᱟ᱾ ᱡᱚᱛᱚᱢ ᱵᱩᱡᱷᱟᱹᱣ ᱛᱟᱞᱮᱭᱟ᱾ ᱦᱚᱸ, ᱥᱟᱹᱲᱤᱧ ᱠᱤᱨᱤᱧ ᱟᱯᱮᱭᱟ᱾ ᱦᱚᱸ᱾ ᱥᱤᱞᱤᱠ ᱥᱟᱹᱲᱤ᱾ ᱥᱟᱹᱨᱤ? ᱮ ᱢᱟᱹᱭ, ᱦᱮᱸ᱾ ᱦᱤᱡᱩᱜ ᱢᱮ᱾ ᱦᱤᱡᱩᱜ ᱢᱮ ᱛᱚ᱾ ᱚᱱᱟ ᱥᱤᱞᱤᱠ ᱥᱟᱹᱲᱤ ᱠᱤᱨᱤᱧ ᱟᱵᱚᱱᱟ᱾ ᱠᱤᱨᱤᱧ ᱟᱵᱚᱱᱟ᱾ ᱟᱹᱵᱤᱱ ᱛᱟᱦᱮᱸ ᱦᱚᱪᱚ᱾ ᱴᱷᱤᱠ ᱟᱪᱷᱮ᱾ ᱟᱞᱮ ᱦᱟᱸᱜ ᱠᱟᱹᱴᱤᱡ ᱨᱚᱯᱚᱲ ᱵᱟᱲᱟ ᱠᱟᱛᱮ ᱞᱮ ᱦᱤᱡᱩᱜᱼᱟ ᱦᱟᱸᱜ᱾ ᱦᱚᱸ, ᱵᱮᱥ ᱧᱚᱜ, ᱵᱮᱥ ᱧᱚᱜ, ᱦᱮᱸ᱾ ᱦᱚᱸ᱾ ᱢᱟ ᱵᱚᱪᱚᱲ, ᱟᱡ ᱥᱟᱞᱟᱜ ᱵᱚᱪᱚᱲ, ᱵᱚᱪᱚᱲ᱾ ᱵᱚᱪᱚᱲ, ᱵᱚᱪᱚᱲᱚᱜ ᱢᱮ ᱢᱟ᱾ ᱦᱳᱭ ᱢᱟ᱾ ᱢᱟ, ᱱᱚᱣᱟ ᱫᱚ ᱥᱟᱱᱛᱟᱲ, ᱟᱵᱚ ᱥᱟᱱᱛᱟᱲ ᱨᱮᱱᱟᱜ ᱚᱞ ᱪᱤᱠᱤ ᱵᱳᱭ ᱠᱟᱱᱟ, ᱦᱮᱸ? ᱟᱪᱪᱷᱟ᱾ ᱞᱟᱹᱭᱟᱢ ᱠᱟᱹᱱᱟᱹᱧ᱾ ᱦᱮᱸ᱾ ᱯᱟᱲᱦᱟᱣ ᱛᱟᱞᱟᱝ ᱢᱮ᱾ ᱞᱟᱹᱭ ᱢᱮ, ᱚ᱾ ᱚ᱾ ᱛᱟᱯᱚᱨᱮ ᱚᱛ᱾ ᱚᱛ᱾ ᱛᱟᱯᱚᱨᱮ ᱚᱜ᱾ ᱚᱜ᱾ ᱛᱟᱯᱚᱨᱮ ᱚᱝ᱾ ᱚᱝ᱾ ᱛᱟᱯᱚᱨᱮ ᱚᱞ᱾ ᱚᱞ᱾ ᱛᱟᱯᱚᱨᱮ ᱟ᱾ ᱟ᱾ ᱛᱟᱯᱚᱨᱮ ᱟᱜ᱾ ᱟᱜ᱾ ᱛᱟᱯᱚᱨᱮ ᱟᱡ᱾ ᱟᱡ᱾ ᱛᱟᱯᱚᱨᱮ ᱟᱢ᱾ ᱟᱢ᱾ ᱛᱟᱯᱚᱨᱮ ᱟᱹᱣ᱾ ᱛᱟᱯᱚᱨᱮ ᱳᱣ᱾ ᱳᱣ ᱫᱚ ᱵᱟᱝᱟ, ᱱᱚᱝᱠᱟᱭ ᱢᱮ, ᱟᱣ᱾ ᱟᱣ᱾ ᱦᱮᱥ, ᱵᱟᱢ ᱜᱟᱱᱮᱜᱼᱟ᱾ ᱱᱚᱣᱟ ᱡᱩᱫᱤ ᱵᱟᱢ ᱴᱷᱤᱠᱟᱹᱭᱟ, ᱨᱚᱲ ᱪᱤᱠᱟᱹᱛᱮᱢ ᱪᱮᱫᱟ? ᱨᱚᱲ ପାଇଁ ᱨᱚᱲ ଶିଖଉନ, ଲେଖା ଶିଖେଇଲେ କେମିତି ହବ କୁହନା? ᱦᱮᱴ, ᱭᱟ, ᱵᱟᱢ ᱜᱟᱱᱮᱜᱼᱟ᱾ ᱭᱟ, ᱚᱞᱮᱢ ᱪᱮᱫ ᱠᱷᱟᱱ ᱫᱚ ᱨᱚᱲ ᱦᱚᱸᱢ ᱪᱮᱫᱟ᱾ ᱤᱱᱟᱹ ᱠᱷᱟᱱ ᱫᱚ ᱟᱞᱮ ᱚᱲᱟᱜ ᱨᱮ ᱤᱧ ᱵᱟᱵᱟ ᱡᱮ ᱨᱚᱦᱮᱫᱮᱫ ᱢᱮᱭᱟ, ᱟᱫᱚ ᱵᱟᱭ ᱨᱚᱦᱮᱫ ᱢᱮᱭᱟ᱾ ମୋ ଦ୍ୱାରା ଏସବୁ ହେଇପାରିବନି, ମୁଁ ପାରିବିନି। ଚୁଡ଼ି କିଣିବା ପାଇଁ ଔକାତ ନାହିଁ, ବାହା ହେଇଯାଇଛ। ଦେଖୁନ, ହାତ ଖାଲି ପଡ଼ିଛି, କେତେ ଦିନରୁ କହୁଛି ଚୁଡ଼ି ଆଣିଦିଅ। ରାଣ୍ଡ ଭଳିଆ ଦେଖାଯାଉଛି ହାତଟା। ᱭᱟ, ᱠᱤᱨᱤᱧᱟᱢ, ᱠᱤᱨᱤᱧᱟᱢ ᱠᱷᱟᱹᱞᱤᱢ ᱞᱚᱜᱚᱱᱚᱜ ᱠᱟᱱᱟ᱾ ᱟᱨ ᱱᱤᱛᱚᱜ ᱫᱚ ᱚᱠᱟ ᱥᱮᱫ ᱞᱟᱝ ᱪᱟᱞᱟᱜ ᱠᱟᱱᱟ ᱢᱟᱥᱮ? ᱱᱤᱛᱚᱜ ᱢᱟ ᱚᱲᱟᱜ ᱨᱮᱜᱮ ᱞᱟᱝ ᱛᱟᱦᱮᱱ ᱠᱟᱱᱟ᱾ ᱟᱨ ᱱᱤᱛᱚᱜ ᱫᱚ ᱵᱟᱡᱟᱨ ᱞᱟᱝ ᱪᱟᱞᱟᱜ ᱠᱟᱱᱟ ᱥᱮ ᱤᱭᱟᱹ ᱞᱟᱝ ᱪᱟᱞᱟᱜ ᱠᱟᱱᱟ? ᱜᱟᱯᱟ ᱠᱟᱹᱢᱤ ᱞᱟᱝ ᱪᱟᱞᱟᱜᱼᱟ᱾ ᱚᱱᱟ ᱨᱚᱦᱚᱭ ᱠᱟᱹᱢᱤ, ᱟᱢᱟᱜ ᱨᱚᱦᱚᱭ ᱠᱟᱹᱢᱤ ᱪᱟᱹᱞᱤᱪᱤ᱾ 500 ᱴᱟᱠᱟ ᱟᱛᱮ ᱥᱟᱠᱚᱢ, ᱢᱟᱞᱟ, ᱯᱟᱸᱡᱚᱨ ᱡᱷᱚᱛᱚᱱᱟᱜ ᱤᱧ ᱠᱤᱨᱤᱧᱟᱢᱟ᱾ ᱛᱮᱦᱮᱧ ᱫᱚ ᱠᱤᱱᱛᱩ ᱱᱚᱣᱟ ᱚᱞ ᱪᱤᱠᱤ ᱯᱟᱲᱦᱟᱣ ᱟᱛᱮᱫ ᱜᱤᱧ ᱟᱲᱟᱜ ᱢᱮᱭᱟ᱾ ᱵᱩᱡᱷᱟᱹᱣ ᱠᱮᱜᱼᱟᱢ? ᱢᱟ ᱞᱚᱜᱚᱱ ᱞᱟᱹᱭ ᱢᱮ᱾ ᱚ᱾ ᱚ᱾ ᱛᱟᱯᱚᱨᱮ ᱚᱛ᱾ ᱚᱛ᱾ ᱛᱟᱯᱚᱨᱮ ᱚᱜ᱾ ᱚᱜ᱾ ᱛᱟᱯᱚᱨᱮ ᱚᱝ᱾ ᱚᱝ᱾ ᱛᱟᱯᱚᱨᱮ ᱚᱞ᱾ ᱚᱞ᱾ ᱛᱟᱯᱚᱨᱮ ᱟ᱾ ᱟ᱾ ᱛᱟᱯᱚᱨᱮ ᱟᱜ᱾ ᱟᱜ᱾ ᱛᱟᱯᱚᱨᱮ ᱟᱡ᱾ ᱟᱡ᱾ ᱟᱢ᱾ ᱮᱱᱟ ᱢᱟᱹᱭ, ᱪᱮᱫ ᱮᱢ ᱨᱟᱜᱮᱜᱼᱟ? ᱛᱷᱤᱨ ᱞᱮᱱ ᱢᱮ᱾ ᱛᱷᱤᱨ ᱞᱮᱱ ᱢᱮ᱾ ᱪᱤᱠᱟᱹᱭᱮᱱᱟ? ᱮᱱᱟ ᱛᱷᱤᱨ ᱞᱮᱱ ᱢᱮ᱾ ᱮᱱᱟ ᱪᱤᱠᱟᱹᱭᱮᱱᱟ? ᱮᱱᱟ ᱢᱟᱥᱮ, ᱢᱟᱥᱮ, ᱟᱹᱰᱤ ᱮᱱᱟ ᱱᱟᱣᱟ ᱵᱟᱹᱦᱩ ᱠᱩᱲᱤ ᱠᱟᱱ ᱫᱚ ᱪᱮᱫᱟᱜ ᱨᱟᱜᱮᱜᱼᱟ ᱱᱩᱭ ᱫᱚ? ᱮᱱᱟ, ᱮᱱᱟ ᱛᱷᱤᱨ ᱞᱮᱱ ᱢᱮ᱾ ᱛᱷᱤᱨ ᱞᱮᱱ ᱢᱮ ᱱᱟ᱾ ᱛᱷᱤᱨᱚᱜ ᱢᱮ᱾ ᱛᱷᱤᱨᱚᱜ ᱢᱮ᱾ ᱛᱷᱤᱨᱚᱜ ᱢᱮ᱾ ᱪᱮᱫ ᱦᱟᱸᱜ ᱚᱱᱠᱟ ᱫᱚᱢ ᱨᱟᱜ ᱜᱚᱫᱮᱜᱼᱟ ᱢᱟᱥᱮ? ᱦᱳᱭ᱾ ᱪᱮᱫ ᱨᱮᱱᱟᱜ ᱚᱱᱠᱟ ᱢᱚᱱᱮ ᱠᱚ ᱠᱟᱹᱦᱤᱥ ᱟᱠᱟᱱ ᱛᱟᱢᱟ ᱦᱟᱸᱜ? ᱦᱳᱭ᱾ ᱟᱢ ᱢᱟ ᱱᱚᱜᱼᱚᱭ ᱱᱟᱣᱟ ᱜᱮᱠᱚ ᱟᱹᱜᱩ ᱠᱟᱜ ᱢᱮᱭᱟ᱾ ᱦᱳᱭ᱾ ᱟᱨ ᱤᱱ ᱦᱤᱞᱳᱜ ᱦᱚᱸ ᱵᱷᱟᱹᱜᱤ ᱴᱷᱤᱠ ᱞᱤᱧ ᱵᱩᱡᱷᱟᱹᱣᱟᱫ ᱠᱚᱣᱟ᱾ ᱵᱩᱡᱷᱟᱹᱣᱟᱫ ᱠᱚᱣᱟᱞᱤᱧ, ᱦᱮᱸ᱾ ᱵᱟᱥᱮ ᱟᱯᱮ ᱚᱲᱟᱜ ᱦᱚᱲ ᱠᱚ᱾ ᱦᱳᱭ᱾ ᱟᱫᱚ ᱪᱮᱫ ᱟᱨᱦᱚᱸ ᱦᱟᱸᱜ ᱮᱢ ᱢᱚᱱᱮᱢ ᱟᱹᱲᱤᱥ ᱜᱚᱫ ᱠᱮᱫ ᱛᱟᱢ ᱛᱮ ᱱᱚᱝᱠᱟ ᱫᱚ ᱱᱟᱢ ᱨᱟᱜᱮᱜᱼᱟ? ᱦᱳᱭ᱾ ᱦᱮᱸ? ମୋ ଶ୍ୱଶୁର ସବୁବେଳେ ଗାଳି ଦଉଛନ୍ତି। ᱥᱩᱥᱩᱨᱮ ᱠᱷᱟᱹᱲᱤᱭᱮᱜᱼᱟᱭ ᱱᱟ᱾ ᱮᱱᱟ ᱟᱢ ᱜᱮ ᱞᱟᱹᱭ ᱢᱮᱥᱮ, ᱦᱮᱸ᱾ ᱡᱩᱫᱤ ᱥᱩᱥᱩᱨᱮ ᱠᱷᱟᱹᱲᱤᱭᱟᱭ, ᱟᱫᱚ ᱡᱚᱞᱟ ᱵᱩᱡᱷᱟᱹᱜᱼᱟ ᱥᱮ ᱵᱟᱝᱟ? ᱮᱱᱟ ᱟᱞᱚᱢ ᱞᱟᱹᱭᱟ᱾ ᱦᱟᱭ ᱨᱮ, ᱦᱟᱭ ᱨᱮ, ᱦᱟᱭ ᱨᱮ᱾ ᱩᱱᱤ ᱵᱤᱫᱷᱩᱣᱟᱹ ᱦᱟᱲᱟᱢ ᱪᱮᱫ ᱛᱮᱫ ᱫᱚ ᱚᱱᱟ ᱥᱩᱥᱩᱨ ᱚᱡᱷᱟ ᱠᱚᱭ ᱵᱟᱲᱟᱭᱟ ᱥᱮ, ᱚᱱᱟ ᱠᱷᱟᱹᱲᱤ ᱢᱟᱹᱲᱤ ᱨᱮᱜᱮ ᱢᱮᱱᱟᱭᱟ ᱩᱱᱤ ᱫᱚ᱾ ᱠᱷᱟᱹᱲᱤ ᱨᱮᱜᱮ ᱢᱮᱱᱟᱭᱟ᱾ ଚିନ୍ତା କରିବୁନି, ᱦᱳᱭ᱾ ᱠᱷᱟᱹᱲᱤ କରିବ ସିଏ ଅଜା, ଅଜା ଜାଣିଛି। ଖାଳି କରିବ? ହଁ। ମାନେ? ଅଜା ଜାଣିଛି। ଅଜା ଜାଣିଛି। ଆକ୍ଚୁଆଲି ତୁମେ ବୁଝି ପାରୁନ ହେଲା, ମାନେ ମୋ ଶ୍ୱଶୁର ସୁଧୁଛି। ᱥᱩᱫᱷᱩᱪᱤ? ᱮᱱᱟ ᱪᱮᱫ ᱱᱟ ᱥᱩᱫᱷᱩᱭᱮᱜᱼᱟ ᱱᱟ? ᱥᱩᱫ ᱛᱮ ᱱᱟ, ᱥᱩᱫ ᱛᱮ, ᱥᱩᱫ ᱨᱮ ᱠᱤ ᱱᱮᱭᱪᱤ? ᱥᱩᱫ ᱨᱮ᱾ ᱢᱟᱱᱮ ᱥᱩᱫ ᱢᱟᱱᱮ ᱪᱮᱫ? ᱢᱟᱱᱮ ᱥᱩᱫ ᱨᱮ ᱠᱤᱪᱷᱤ ᱱᱮᱭᱪᱤ᱾ ଭାଷା ବକୁଛି ମାନେ ସୁଧୁଛି। ᱚ, ᱵᱷᱟᱥᱟ᱾ ᱚ, ᱱᱟ ᱵᱷᱟᱥᱟ ᱱᱟ᱾ ᱵᱷᱟᱥᱟ ᱠᱚᱭᱵᱚᱱᱤ ᱡᱩᱫᱤ ᱵᱩᱡᱤ ᱦᱚᱵᱚᱱᱤ᱾ ᱵᱩᱡᱤ ᱦᱚᱵᱚᱱᱤ᱾ ᱵᱷᱟᱥᱟ ᱠᱚᱭᱛᱮ ᱦᱚᱵᱚ᱾ ᱵᱩᱡᱤ ᱦᱚᱵᱚ ᱵᱷᱟᱥᱟ᱾ ᱵᱷᱟᱥᱟ ᱱᱚ ᱠᱚᱭᱞᱮ ᱵᱩᱡᱤ ᱦᱚᱵᱚᱱᱤ᱾ ᱵᱩᱡᱤ ᱦᱚᱵᱚᱱᱤ ᱱᱟ᱾ ᱵᱷᱟᱥᱟ ᱱᱚ ᱠᱚᱭᱞᱮ, ᱢᱟᱱᱮ ᱵᱷᱟᱛᱚ ᱟᱨ ᱛᱚᱨᱠᱟᱨᱤ ᱟᱨ ᱦᱳᱭ᱾ ᱠᱮᱨᱚᱠᱚᱢ ᱵᱩᱡᱷᱵᱩ? ᱠᱮᱨᱚᱠᱚᱢ ᱵᱩᱡᱷᱵᱩ? ସେଇ ଭାଷା ନୁହେଁ, ମାନେ ସୁଧୁଛି ମତେ। ᱚᱱᱟ ᱥᱩᱫ ᱢᱩᱲᱮ ᱦᱟᱛᱟᱣᱮᱫᱼᱟ ᱪᱮᱛᱟ? ᱥᱩᱫ ᱢᱩᱲ ᱚᱱᱟ ᱜᱮ ᱮᱱᱟᱝ ᱠᱷᱚᱱᱮ ᱞᱟᱹᱭᱮᱜᱼᱟ᱾ ᱤᱧᱤᱧ ᱢᱮᱛᱟᱭ ᱠᱟᱱᱟ, ᱥᱩᱫ ᱢᱩᱲᱮ ᱦᱟᱛᱟᱣᱮᱫᱼᱟ, ᱞᱟᱹᱭᱮᱜᱼᱟ ᱵᱷᱟᱥᱟᱭ ᱞᱟᱹᱭᱮᱜᱼᱟ᱾ ᱟᱨᱦᱚᱸ ᱵᱷᱟᱥᱟ ᱵᱟᱝ ᱞᱟᱹᱭ ᱞᱮᱠᱷᱟᱱ ᱵᱟᱝ ᱵᱩᱡᱷᱟᱹᱜ ᱫᱚ᱾ ᱵᱟᱝ ᱵᱩᱡᱷᱟᱹᱜ᱾ ᱩᱱᱤ ᱤᱥᱟᱨᱟ ᱟᱪᱪᱷᱟ, ᱡᱟᱦᱟᱸ ᱠᱟᱱ ᱜᱮ, ᱟᱢ ᱢᱤᱫᱴᱟᱝ ᱠᱟᱹᱢᱤᱭ ᱢᱮ᱾ ᱢᱟᱱᱮ, ᱪᱮᱫ ᱠᱮᱜᱼᱟᱢ? ᱟᱢᱚᱨ ᱠᱚᱛᱷᱟ ᱥᱤᱠᱞᱩ? ᱦᱮᱸ? ନାଇଁ, ସେଇଥିପାଇଁ ତ ମତେ ଗାଳି ଦଉଛି ସବୁବେଳେ। ᱪᱤᱞᱤ ᱥᱟᱱᱛᱟᱲ ᱟᱯᱮ ᱫᱚ? ᱟᱯᱮ ᱫᱚ ᱛᱤᱥ ᱱᱟ ᱡᱤᱵᱚᱱ ᱨᱮ ᱡᱟᱱᱟᱢ ᱠᱷᱚᱡ ᱟᱢ ᱫᱚ ᱵᱟᱢ ᱨᱚᱲ ᱠᱟᱜᱼᱟ ᱥᱟᱱᱛᱟᱲ ᱛᱮ? ନାଇଁ, ମୁଁ କେବେ ସାନ୍ତାଳ କଥା କହିନି। ᱫᱟᱠᱟ ᱩᱛᱩ ᱚᱱᱟ ᱠᱚᱢ ᱵᱟᱲᱟᱭᱟ? ᱫᱟᱠᱟ, ᱵᱷᱟᱛ, ᱛᱚᱨᱠᱟᱨᱤ᱾ ᱦᱚᱸ, ᱡᱟᱱᱤᱪᱷᱤ᱾ ᱵᱟᱲᱟᱭ ᱜᱮᱭᱟ ᱚᱱᱟ ᱫᱚ᱾ ᱵᱟᱲᱟᱭ ᱜᱮᱭᱟ᱾ ᱚᱱᱟ ᱫᱚᱢ ᱴᱷᱤᱠᱟᱹ ᱤᱫᱤ ᱠᱟᱜᱼᱟ᱾ ᱦᱚᱸ, ᱴᱷᱤᱠᱟᱹ, ᱴᱷᱤᱠᱟᱹ᱾ ᱴᱷᱤᱠᱟᱹ, ᱴᱷᱤᱠᱟᱹ᱾ ᱟᱭᱳ, ᱵᱟᱵᱟ, ᱜᱚᱲᱚᱢ ᱦᱟᱲᱟᱢ, ᱜᱚᱲᱚᱢ ᱵᱩᱰᱷᱤ, ᱮᱜᱟ ᱴᱷᱤᱠᱟᱹ ᱴᱷᱤᱠᱟᱹ ᱡᱟᱱᱤᱪᱷᱩ? ᱡᱟᱱᱤᱪᱷᱩ᱾ ᱦᱚᱸ, ᱥᱮᱜᱮ ᱴᱷᱤᱠᱟᱹ ᱴᱷᱤᱠᱟᱹ ᱡᱟᱱᱤᱪᱷᱤ᱾ ᱚ ᱦᱚᱸ᱾ ᱟᱨ ᱠᱟᱹᱡ ᱞᱟᱝ ᱪᱮᱫ ᱧᱚᱜ ᱟᱭᱟ᱾ ᱟᱨ ᱠᱟᱹᱡ ᱞᱟᱝ ᱪᱮᱫ ᱟᱭᱟ, ᱦᱳᱭ᱾ ᱮᱱᱮᱡ ᱥᱮᱨᱮᱧ ᱠᱚᱢᱟ ᱵᱟᱢ ᱵᱟᱲᱟᱭᱟ? ᱱᱟ, ᱥᱮᱜᱮ ᱢᱩ ᱡᱟᱱᱮ᱾ ᱟᱹᱞᱤᱧ ᱞᱤᱧ ᱞᱟᱹᱭ ᱟᱢᱟ, ᱵᱩᱡᱷᱟᱹᱣ, ᱛᱮᱦᱮᱧ ᱵᱷᱟᱹᱜᱤ ᱴᱷᱤᱠ ᱞᱤᱧ ᱞᱟᱹᱭᱟ, ᱱᱤᱭᱟᱹ ᱯᱚᱨᱮ ᱥᱩᱥᱩᱨ ᱦᱚᱸ ᱪᱮᱫ ᱦᱚᱸ ᱵᱟᱭ ᱠᱷᱟᱹᱲᱤᱭᱟᱭ᱾ ᱟᱨ ᱛᱮᱦᱮᱧ ᱠᱷᱚᱡ ᱩᱱᱤ ᱱᱤᱦᱟᱹᱛᱤ ᱠᱩᱥᱤᱭᱟᱢᱟ᱾ ᱦᱳᱭ, ᱠᱩᱥᱤᱭᱟᱢᱟ᱾ ᱵᱩᱡᱷᱟᱹᱣ᱾ ᱨᱚᱲ ᱠᱚᱞᱤᱧ ᱪᱮᱫ ᱟᱢᱟ, ᱮᱱᱮᱡ ᱠᱚᱞᱤᱧ ᱪᱮᱫ ᱟᱢᱟ, ᱥᱮᱨᱮᱧ ᱠᱚᱞᱤᱧ ᱪᱮᱫ ᱟᱢᱟ, ᱵᱩᱡᱷᱟᱹᱣ᱾ ᱟᱞᱚᱢ ᱨᱟᱜᱟ᱾ ᱟᱞᱚᱢ ᱨᱟᱜᱟ᱾ ᱟᱞᱚᱢ ᱨᱟᱜᱟ, ᱩᱱ ᱱᱟᱯᱟᱭ ᱠᱩᱲᱤ ᱠᱟᱱᱟᱢ ᱟᱢ, ᱩᱱᱟᱹᱜ ᱱᱟᱯᱟᱭ ᱵᱟᱹᱦᱩ ᱠᱩᱲᱤ ᱪᱮᱫ ᱮᱢ ᱨᱟᱜ ᱵᱟᱲᱟᱭᱮᱫᱼᱟ? ᱮᱱᱟ ᱟᱢ ᱟᱹᱞᱤᱧ ᱱᱮᱜᱼᱮ ᱱᱤᱝᱠᱟᱹ ᱧᱮᱞ ᱛᱮᱜᱮ ᱤᱨᱤᱞᱤᱧ ᱠᱚᱲᱟ ᱠᱚᱢᱟ ᱠᱚ ᱠᱷᱟᱹᱞᱤ ᱠᱚ ᱠᱟᱢᱥᱟᱣ ᱟᱹᱪᱩᱨᱚᱜ ᱠᱟᱱᱟ᱾ ᱠᱟᱢᱥᱟᱣ ᱟᱹᱪᱩᱨᱚᱜ ᱠᱟᱱᱟ ᱫᱷᱟᱨᱮ ᱫᱷᱟᱨᱮ ᱛᱮ᱾ ᱫᱷᱟᱨᱮ ᱫᱷᱟᱨᱮ ᱛᱮ᱾ ᱟᱨ ᱟᱢ ᱢᱟ ᱦᱤᱨᱳᱭᱤᱱ ᱞᱮᱠᱟᱢ ᱧᱮᱞᱚᱜ ᱠᱟᱱᱟ᱾ ᱦᱤᱨᱳᱭᱤᱱ, ᱦᱤᱨᱳᱭᱤᱱ ᱞᱮᱠᱟ᱾ ᱦᱤᱨᱳᱭᱤᱱ ᱥᱮ ᱱᱟ ᱦᱤᱨᱳᱭᱤᱱ? ᱦᱤᱨᱳᱭᱤᱱ ᱫᱚ ᱵᱟᱝ, ᱦᱤᱨᱳᱭᱤᱱ᱾ ᱚ, ᱦᱤᱨᱳᱭᱤᱱ ᱞᱮᱠᱟᱢ ᱧᱮᱞᱚᱜ ᱠᱟᱱᱟ᱾ ᱟᱢ ᱛᱮ ᱯᱟᱹᱪᱷᱞᱟᱹ ᱛᱮᱢᱟ ᱛᱤᱱᱟᱹᱜ ᱠᱚ ᱜᱟᱭᱟᱨ ᱜᱩᱭᱩᱨᱚᱜᱼᱟ, ᱜᱟᱭᱟᱨ ᱵᱩᱡᱷᱟᱹᱣ? ᱜᱩᱭᱩᱨᱚᱜᱼᱟ᱾ ᱟᱹᱰᱤ ᱥᱟᱵᱫᱷᱟᱱᱮᱢ ᱛᱟᱦᱮᱱᱟ ᱱᱟ ᱢᱟᱹᱭ᱾ ᱥᱟᱵᱫᱷᱟᱱ, ᱱᱚᱣᱟ ᱴᱚᱞᱟ ᱨᱤᱱ ᱠᱚᱲᱟ ᱠᱚ ᱠᱷᱟᱨᱟᱯ ᱧᱚᱜ ᱜᱮᱭᱟ᱾ ᱠᱷᱟᱨᱟᱯ ᱧᱚᱜ ᱜᱮ, ᱵᱟᱹᱲᱤᱡ ᱱᱚᱡᱚᱨ ᱛᱮᱜᱮ ᱠᱚ ᱧᱮᱧᱮᱞᱟ᱾ ᱢᱟᱱᱮ ᱞᱩᱠᱚ ᱠᱷᱟᱨᱟᱯ ᱦଉᱪᱚᱱ᱾ ᱞᱩᱠᱚ᱾ ᱮᱭ ᱜᱟᱸ ᱨᱚ ᱞᱩᱠᱚ ᱠᱷᱟᱨᱟᱯ ᱦଉᱪᱚᱱ᱾ ᱠᱷᱟᱨᱟᱯ ᱦଉᱪᱚᱱ? ᱦᱮᱸ᱾ ᱠᱮᱢᱛᱤ ᱠᱷᱟᱨᱟᱯ ᱦଉᱪᱚᱱ? ᱵᱟᱭ ᱵᱩᱡᱷᱟᱹᱣ ᱞᱮᱜᱼᱟ ᱱᱟ᱾ ᱵᱟᱭ ᱵᱩᱡᱷᱟᱹᱣ ᱞᱮᱜᱼᱟ᱾ ᱠᱷᱟᱨᱟᱯ ᱟᱸᱠᱷᱤ ᱨᱮ ᱫᱮᱠᱷᱩᱪᱚᱱ᱾ ᱟᱸᱠᱷᱤ ᱠᱷᱟᱨᱟᱯ ᱦᱮଇଛି᱾ ᱦᱮᱸ᱾ ସେଇଠି ତ ରାଙ୍ଗିଆ ମେଡିକାଲ ଅଛି, ସେଇଠି ନେଇଯାଉନ। ᱵᱟᱭ ᱵᱩᱡᱷᱟᱹᱣ ᱞᱮᱜᱼᱟ᱾ ᱥᱮᱜᱟ ᱵᱟᱴᱨᱮ ନାହାନ୍ତ, ᱟᱨ ଅବାଟରେ ଚାଲି ଯାଇଛନ୍। ᱦᱳᱭ᱾ ବାଟ ନାହିଁ ତାଙ୍କର, ବାଟ ପାଉନାହାନ୍ତି ସେମାନେ। ବାଟ ନା, ସେ ଖରାପ ଲୋକ ହେଇଯାଇଛନ୍, ମାନେ ନଜର ଖରାପ ହେଇଛି। ନଜର ଖରାପ ହେଇଛି। ଓହୋ, ତାଙ୍କ ନଜର ଖରାପ ହେଇଛି। ᱦᱚᱸ, ᱦᱳᱭ, ᱵᱩᱡᱷᱟᱹᱣ ᱧᱟᱢ ᱠᱮᱜᱼᱟ᱾ ᱦᱳᱭ ᱱᱟ, ᱱᱚᱜᱼᱚᱭ ᱮᱢ ᱵᱩᱡᱷᱟᱹᱣ ᱤᱫᱤᱭᱮᱜᱼᱟ ᱵᱟᱹᱭ ᱵᱟᱹᱭ ᱛᱮ, ᱵᱩᱡᱷᱟᱹᱣ᱾ ᱪᱚᱞᱚ ᱱᱟ, ᱟᱫᱚ ᱟᱞᱚᱢ ᱟᱹᱲᱤᱥᱚᱜᱼᱟ ᱱᱤᱛ᱾ ᱟᱞᱚᱢ ᱟᱹᱲᱤᱥᱚᱜᱼᱟ, ᱟᱹᱞᱤᱧ ᱡᱚᱛᱚ ᱞᱤᱧ ᱥᱤᱠᱷᱟᱹᱣ ᱟᱢᱟ, ᱪᱮᱫ ᱟᱢᱟ᱾ ᱟᱨᱦᱚᱸ ᱦᱟᱹᱱᱤ ᱢᱟᱹᱭ ᱵᱟᱭ ᱦᱮᱡ ᱟᱠᱟᱱᱟ, ᱩᱱᱤ ᱟᱨᱦᱚᱸ ᱯᱟᱣᱟᱨᱤᱡ ᱠᱟᱱᱟᱭ᱾ ᱩᱱᱤ ᱟᱨᱦᱚᱸ ᱯᱟᱣᱟᱨᱤᱡ᱾ ᱩᱱᱤ ᱫᱚ ᱥᱮᱨᱮᱧ ᱠᱚ ᱟᱹᱰᱤ ᱪᱚᱨᱚᱠ ᱞᱩᱦᱩ ᱠᱟᱛᱮ ᱮ ᱥᱮᱨᱮᱧ ᱟᱢᱟ᱾ ᱢᱟ ᱛᱚᱵᱮ ᱢᱟᱹᱭ, ᱦᱳᱭ᱾ ᱟᱞᱚᱢ ᱨᱟᱜᱟ, ᱪᱚᱞᱚ, ᱪᱚᱞᱚ, ᱤᱫᱤ ᱛᱟᱨᱟᱭᱟᱞᱟᱝ ᱥᱮ᱾ ᱪᱚᱞᱚ ᱛᱚᱵᱮ ᱚᱲᱟᱜ ᱥᱮᱱ ᱜᱮ ᱟᱫᱚ᱾ ᱚᱲᱟᱜ ᱥᱮᱱ ᱜᱮ, ᱪᱮᱫᱟᱜ ᱱᱚᱛᱮ ᱨᱮ ᱨᱟᱜ ᱡᱚᱝ ᱮᱠᱞᱟ ᱜᱮ? ᱪᱚᱞᱚ᱾ ᱪᱚᱞᱚ, ᱪᱚᱞᱚ᱾ ᱮᱱᱟ ᱢᱟᱹᱭ᱾ ᱦᱚᱸ, ᱫᱟᱫᱟ᱾ ᱮᱱᱟ ᱟᱠᱷᱲᱟ ᱵᱚᱱ ᱡᱚᱲᱟᱣ ᱧᱚᱜᱟ᱾ ᱡᱚᱲᱟᱣ ᱟᱨ ᱪᱮᱫ ᱤᱧ ᱞᱟᱹᱭᱟ? ᱪᱮᱫ? ᱟᱫᱚ ᱱᱩᱭ ᱢᱟᱹᱭ ᱜᱮ ᱠᱟᱹᱴᱤᱡ ᱵᱚᱱ ᱴᱨᱮᱱᱤᱝ ᱧᱚᱜ ᱠᱮᱭᱟ᱾ ᱴᱨᱮᱱᱤᱝ ᱮᱭᱟ ᱵᱚ, ᱦᱳᱭ, ᱦᱳᱭ᱾ ᱦᱳᱭ, ᱢᱟ᱾ ᱮᱱᱟ ᱴᱨᱮᱱᱤᱝ ᱮᱭᱟ ᱵᱚ, ᱟᱫᱚ ᱪᱮᱫ ᱵᱚ ᱴᱨᱮᱱᱤᱝ ᱮᱭᱟ? ᱮᱱᱟ, ᱥᱮᱨᱮᱧ, ᱚ, ᱢᱤᱫᱴᱟᱝ ᱜᱟᱱ ᱥᱮᱨᱮᱧ ᱥᱮᱨᱮᱧ᱾ ᱠᱚ᱾ ᱦᱳᱭ᱾ ᱟᱪᱪᱷᱟ, ᱟᱪᱪᱷᱟ᱾ ᱢᱟ, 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 ᱜᱚᱴᱮ ᱢᱤᱫᱴᱟᱝ ᱜᱟᱱ᱾ ᱢᱤᱫᱴᱤᱡ ᱵᱟ? ᱮᱦᱚᱵ ᱜᱚᱫ ᱠᱟᱜ ᱢᱮ᱾ ᱦᱳᱭ, ᱛᱚᱵᱮ ᱢᱟ, ᱟᱸᱡᱚᱢ ᱯᱮ, ᱦᱳᱭ᱾ ᱡᱚᱢ ᱯᱟᱹᱰᱤᱡ ᱡᱚᱢ ᱞᱩᱯᱟᱹ ᱡᱟᱶᱟᱭ ᱛᱤᱧ ᱫᱚ᱾ ᱪᱟᱹᱠᱨᱤ ᱠᱚᱲᱟ ᱧᱮᱞᱛᱮ ᱠᱚ ᱜᱚᱝ ᱠᱟᱫᱤᱧ ᱫᱚ᱾ ᱮᱱᱟ ᱪᱟᱲᱟ ᱡᱟᱶᱟᱭ ᱤᱧ ᱫᱚᱢᱮ ᱢᱟᱛᱟᱞᱟᱛᱤᱧ᱾ ᱥᱤᱸᱜᱟᱹᱲ ᱵᱮᱲᱟ ᱠᱷᱟᱱ ᱜᱮ ᱫᱟᱠᱟ ᱩᱛᱩᱭ ᱵᱟᱪᱷᱟᱣ᱾ ᱵᱟᱪᱷᱟᱣ᱾ ᱦᱟᱯᱮ ᱱᱟ, ᱛᱷᱤᱨ ᱞᱮᱱ ᱵᱤᱱ, ᱦᱟᱯᱮ, ᱦᱟᱯᱮ᱾ ᱢᱤᱫ ᱫᱷᱟᱣ ᱵᱚᱱ ᱢᱮᱛᱟᱭᱟ᱾ ᱮ ᱢᱟᱹᱭ, ସେଇଟା ଥରେ ଗାଇଲୁ ନା? ᱜᱟᱭᱞᱩ᱾ ᱥᱮᱨᱮᱧ ᱢᱮ᱾ ᱦᱮᱸ᱾ ᱡᱚᱢ ᱯᱟᱹᱰᱤᱡ᱾ ᱡᱚᱢ ᱯᱟᱹᱰᱤᱡ᱾ ᱦᱮᱸ, ᱦᱮᱸ, ᱚᱱᱟ ᱫᱚ ᱱᱟᱭ ᱜᱟᱱ ᱠᱟᱜᱼᱟᱭ᱾ ᱛᱟᱯᱚᱨᱮ? ᱡᱚᱢ ᱞᱩᱯᱟᱹ᱾ ᱡᱚᱢ ᱞᱩᱯᱩᱜ᱾ ᱞᱩᱯᱩᱜ ᱱᱟᱭ ᱞᱟᱹᱭ ᱠᱮᱜᱼᱟᱭ ᱱᱟ᱾ ᱱᱚᱣᱟ ᱫᱚ ᱱᱟ ᱵᱟᱭ ᱜᱟᱱ ᱞᱮᱜᱼᱟᱭ᱾ ᱤᱱᱟᱹ ᱯᱚᱨᱮ ᱞᱟᱹᱭᱟᱭ ᱢᱮ᱾ ᱡᱚᱢ ᱯᱟᱹᱰᱤᱡ ᱡᱚᱢ ᱞᱩᱯᱟᱹ ᱡᱟᱶᱟᱭ ᱛᱤᱧ ᱫᱚ᱾ ᱦᱮᱸ᱾ ᱡᱚᱢ ᱯᱟᱹᱰᱤᱡ ᱡᱚᱢ ᱞᱩᱯᱟᱹ ᱡᱟᱶᱟᱭ ᱛᱟᱢ ᱫᱚ᱾ ᱡᱟᱶᱟᱭ ᱛᱟᱢ ᱱᱟᱭ ᱫᱚ᱾ ᱡᱟᱶᱟᱭ ᱛᱤᱧ ᱫᱚ᱾ ᱦᱳᱭ, ᱛᱤᱧ ᱫᱚ, ᱛᱤᱧ ᱫᱚ᱾ ᱛᱤᱧ ᱫᱚ᱾ ᱦᱮᱸ, ᱛᱤᱧ ᱫᱚ᱾ ᱦᱮᱸ, ᱛᱟᱯᱚᱨᱮ? ᱡᱟᱶᱟᱭ ᱛᱤᱧ ᱫᱚ᱾ ᱤᱱᱟᱹ ᱯᱚᱨᱮ? ᱪᱟᱹᱠᱨᱤ ᱠᱚᱲᱟ ᱞᱚᱵᱚ ᱛᱮ ᱠᱚ ᱜᱚᱝ ᱠᱟᱫᱤᱧ ᱫᱚ᱾ ᱢᱟ᱾ ᱪᱟᱹᱠᱨᱤ ᱠᱚᱲᱟ ᱞᱚᱵ ᱛᱮ ᱠᱚ ᱜᱚᱝ ᱠᱟᱫᱤᱧ ᱫᱚ᱾ ᱞᱚᱵ ᱛᱮ ᱠᱚ ᱜᱚᱝ ᱠᱟᱫᱤᱧ ᱫᱚ, ᱚᱱᱠᱟ ᱱᱟᱭ ᱞᱟᱹᱭᱟ᱾ ᱞᱚᱵ ᱛᱮ ᱠᱚ ᱜᱚᱝ ᱠᱟᱫᱤᱧ ᱫᱚ᱾ ᱚᱠᱟ ᱞᱮᱠᱟ ᱱᱟᱭ ᱞᱟᱹᱭᱟ ᱢᱟᱥᱮ? ᱪᱮᱫ ᱞᱮᱠᱟᱱᱟᱜ? ᱤᱱᱟᱹ ᱯᱚᱨᱮ ᱱᱟ ᱞᱟᱹᱭ ᱢᱮ᱾ ᱤᱱᱟᱹ ᱯᱚᱨᱮ᱾ ᱜᱚᱝ ᱠᱟᱫᱤᱧ ᱫᱚ ᱵᱟᱝ? ᱦᱮᱸ᱾ ᱮᱱᱟ ᱪᱟᱰᱨᱟ ᱨᱟᱯᱟᱜ᱾ ᱮᱱᱟ ᱪᱟᱰᱨᱟ ᱨᱟᱯᱟᱜ ᱡᱟᱶᱟᱭ ᱤᱧᱤᱡ ᱫᱚᱢᱮ ᱢᱟᱛᱟᱞᱟᱛᱤ᱾ ᱦᱟᱯᱮ ᱤᱱᱟᱹᱜ ᱜᱮ ᱦᱟᱯᱮ᱾ ᱢᱟ ᱞᱟᱹᱭ ᱢᱮ᱾ ᱮᱱᱟ ᱪᱟᱰᱨᱟ ᱨᱟᱯᱟᱜ ᱡᱟᱶᱟᱭ ᱤᱧᱤᱡ ᱫᱚᱢᱮ ᱢᱟᱛᱟᱞᱟᱛᱤ᱾ ᱦᱮᱸ᱾ ᱮᱱᱟ ᱤᱧᱤᱡ ᱪᱟᱰᱨᱟ ᱨᱟᱯᱟᱜ ᱫᱚᱢᱮ ᱟᱡᱤᱡ ᱪᱟᱰᱨᱟ ᱦᱟᱱᱮ᱾ ᱪᱮᱫ ᱮ ᱞᱟᱹᱭ ᱠᱮᱫᱟ? ᱟᱡᱤᱡ ᱪᱟᱰᱨᱟ᱾ ᱮᱱᱟ ᱪᱟᱰᱨᱟ ᱨᱟᱯᱟᱜ ᱡᱟᱶᱟᱭ ᱤᱧᱤᱡ ᱫᱚᱢᱮ ᱜᱟᱛᱟᱞ ᱛᱤ᱾ ᱜᱟᱛᱟᱞ ᱛᱤ᱾ ᱮᱱᱟ ᱜᱟᱛᱟᱞ ᱛᱤᱧᱮ ᱞᱟᱹᱭᱮᱜᱼᱟ, ᱜᱟᱛᱟᱞ ᱛᱤᱧ᱾ ᱜᱟᱛᱟᱞ ᱫᱚ ᱪᱮᱫ ᱞᱮᱠᱟ ᱜᱟᱛᱟᱞ? ᱜᱟᱛᱟᱞ ᱫᱚ ᱪᱮᱫ ᱱᱟ? ᱮᱱᱟ ᱡᱟᱦᱟᱱᱟᱜ ᱜᱮ ᱥᱮᱨᱮᱧ ᱜᱚᱫ ᱠᱟᱜᱼᱟ, ᱴᱷᱤᱠᱟᱹ ᱤᱫᱤᱭᱟ ᱵᱟᱝ? ᱴᱷᱤᱠ ᱜᱮᱭᱟ, ᱤᱱᱟᱹ ᱛᱟᱭᱚᱢ᱾ ᱛᱟᱯᱚᱨᱮ? ᱥᱤᱸᱜᱟᱹᱲ ᱵᱮᱲᱟ ᱠᱷᱚᱱ ᱜᱮ ᱫᱟᱠᱟ ᱩᱛᱩᱭ ᱵᱟᱪᱷᱟᱣ ᱛᱤᱧ᱾ ᱢᱟ᱾ ᱥᱤᱸᱜᱟᱹᱲ ᱵᱮᱲᱟ ᱫᱟᱠᱟ ᱩᱛᱩ ᱛᱤᱧᱮ ᱧᱮᱞ ᱛᱤᱧ᱾ ᱦᱳᱭ, ᱧᱮᱞ ᱛᱟᱢᱟᱭ ᱱᱟ, ᱧᱮᱞ ᱛᱟᱢᱟᱭ᱾ ᱚᱴᱟᱜ ᱟᱛᱮ ᱧᱮᱞ ᱛᱟᱢᱟᱭ᱾ ᱧᱮᱞ ᱛᱟᱢᱟᱭ᱾ ᱰᱟᱠᱚᱱ ᱚᱴᱟᱜ ᱟᱛᱮ ᱫᱟᱠᱟ ᱩᱛᱩ ᱧᱮᱞ ᱛᱟᱢᱟᱭ᱾ ᱦᱳᱭ᱾ ᱞᱟᱹᱭᱮᱜᱼᱟᱭ, ᱧᱮᱞ ᱛᱤᱧᱟᱭ᱾ ᱚᱴᱟᱜ ᱟᱛᱮ᱾ ᱚᱴᱟᱜ ᱟᱛᱮ᱾ ᱠᱚᱠᱚᱭᱟᱭ, ᱠᱚᱠᱚᱭᱟ, ᱵᱩᱡᱷᱟᱹᱣ? ᱫᱩᱥᱨᱟᱹ ᱱᱟ ᱥᱮᱨᱮᱧᱟᱭ ᱢᱮ᱾ ᱥᱤᱸᱜᱟᱹᱲ ᱵᱮᱲᱟ ᱠᱷᱚᱱ ᱜᱮ ᱫᱟᱠᱟ ᱩᱛᱩᱭ ᱵᱟᱪᱷᱟᱣ ᱛᱤᱧ᱾ ᱵᱟᱪᱷᱟᱣ ᱛᱤᱧ᱾ ᱵᱟᱪᱷᱟᱣ ᱛᱤᱧ᱾ ᱫᱩᱥᱨᱟᱹ ᱞᱟᱹᱭ ᱢᱮ᱾ ᱵᱟᱝᱟ, ᱵᱟᱪᱷᱟᱣ ᱛᱤᱧ᱾ ᱚ, ᱥᱤᱸᱜᱟᱹᱲ ᱵᱮᱞᱟ ᱫᱟᱠᱟ ᱩᱛᱩ ᱛᱤᱧᱮ ᱵᱟᱪᱷᱟᱣ ᱛᱤᱧ᱾ ᱦᱮᱸ, ᱛᱤᱧᱮ ᱵᱟᱪᱷᱟᱣ ᱛᱤᱧ᱾ ᱢᱚᱬᱮ ᱫᱷᱟᱣ ᱜᱟᱱᱮ ᱵᱟᱪᱷᱟᱣ ᱛᱟᱢᱟᱭ ᱟᱢᱟᱜ ᱫᱚ, ᱵᱟᱝᱟ? ᱟᱢ ᱢᱟ ᱤᱭᱟᱹ ᱠᱚ, ᱜᱩᱨᱤᱡ ᱠᱚᱢ ᱫᱟᱠᱟ ᱠᱟᱜᱼᱟ ᱛᱚ᱾ ᱢᱚᱬᱮ ᱫᱷᱟᱣ ᱜᱟᱱᱮ ᱵᱟᱪᱷᱟᱣ ᱛᱟᱭᱟᱭ ᱞᱟᱹᱭᱮᱜᱼᱟ᱾ ᱦᱚᱸ, ᱡᱟᱦᱟᱸ ᱠᱟᱱ ᱜᱮ᱾ ᱡᱟᱦᱟᱸ ᱠᱟᱱ ᱜᱮ, ᱡᱟᱹᱦᱩ ᱤᱱᱠᱟᱹ ᱫᱚᱭ ᱜᱟᱱ ᱤᱫᱤᱭᱮᱫᱟᱭ᱾ ᱟᱞᱚᱢ ᱟᱹᱲᱤᱥᱚᱜᱼᱟ, ᱱᱟ ᱟᱞᱮᱭᱟᱜ ᱨᱚᱲ ᱫᱚ ᱱᱚᱝᱠᱟᱱ ᱜᱮᱭᱟ᱾ ᱚᱱᱠᱟ ᱛᱮᱜᱮ ᱠᱚ ᱴᱷᱤᱠᱟᱹ ᱠᱚᱜᱮᱭᱟ᱾ ᱢᱟ ᱱᱟ, ᱢᱤᱫ ᱯᱷᱮᱨᱟ ᱵᱚᱱ ᱮᱱᱮᱡᱟ, ᱮᱱᱮᱡᱟ, ᱡᱟᱸᱜᱟ ᱠᱚᱭᱚᱜ ᱠᱟᱜ ᱢᱮ, ᱦᱳᱭ᱾ ᱡᱟᱸᱜᱟ, ᱦᱮᱸ᱾ ᱱᱚᱜᱼᱚᱭ, ᱦᱮᱸ, ᱱᱚᱜᱼᱚᱭ, ᱦᱮᱸ᱾ ᱢᱟ ᱱᱟ, ᱥᱮᱨᱮᱧ ᱤᱫᱤ ᱢᱮ᱾ ᱡᱚᱢ ᱯᱟᱸᱰᱮ ᱡᱚᱢ ᱞᱩᱯᱟᱹ ᱡᱟᱶᱟᱭ ᱛᱤᱧ ᱫᱚ, ᱪᱟᱹᱠᱨᱤ ᱠᱚᱲᱟ ᱞᱚᱵ ᱛᱮ ᱠᱚ ᱜᱚᱝ ᱠᱟᱹᱫᱤᱧ ᱫᱚ᱾ ᱦᱮᱱᱟ ᱪᱟᱰᱨᱟ ᱨᱟᱯᱟᱜ ᱡᱟᱶᱟᱭ ᱤᱧ ᱫᱚᱢᱮ ᱢᱟᱛᱞᱟ ᱛᱤᱧ᱾ ᱥᱤᱸᱜᱟᱹᱲ ᱵᱮᱲᱟ ᱠᱷᱚᱱ ᱜᱮ ᱫᱟᱠᱟ ᱩᱛᱩᱭ ᱵᱟᱪᱷᱟᱣ ᱛᱤᱧ᱾ ᱮᱱᱟ ᱪᱟᱰᱨᱟ ᱨᱟᱯᱟᱜ ᱡᱟᱶᱟᱭ ᱤᱧ ᱫᱚᱢᱮ ᱢᱟᱛᱞᱟ ᱛᱤᱧ᱾ ᱥᱤᱸᱜᱟᱹᱲ ᱵᱮᱲᱟ ᱠᱷᱚᱱ ᱜᱮ ᱫᱟᱠᱟ ᱩᱛᱩᱭ ᱵᱟᱪᱷᱟᱣ ᱛᱤᱧ᱾ ᱮᱱᱟ ᱪᱟᱰᱨᱟ ᱨᱟᱯᱟᱜ, ᱮᱱᱟ, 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 ᱪᱤᱠᱟᱹᱭᱮᱱᱟ ᱛᱟᱢ? ᱮᱱᱟ, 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 ᱢᱟᱹᱭ, ᱥᱟᱵᱮ ᱢᱮ᱾ ᱪᱤᱠᱟᱹᱭᱮᱱᱟ, ᱮᱱᱟ? ᱪᱤᱠᱟᱹᱭᱮᱱᱟ? ᱪᱤᱠᱟᱹᱭᱮᱱᱟ? ᱮᱱᱟ ᱰᱟᱸᱰᱟ ᱠᱷᱚᱱᱮ ᱛᱷᱟᱹᱭᱟᱹ ᱟᱬᱜᱚ ᱠᱤᱫᱤᱧ ᱫᱚ᱾ ᱪᱤᱠᱟᱹᱭᱮᱱᱟᱢ ᱢᱟᱹᱭ? ᱛᱤᱱ ᱨᱮ ᱵᱚᱱᱫ ᱦᱮᱞᱟ ᱠᱤ? ᱮᱱᱟ, ᱛᱤᱱ ᱨᱮ ᱵᱚᱱᱫ ᱦᱮᱞᱟ ᱟᱡ ᱫᱚ? ᱮᱱᱟ, ᱮᱱᱟᱝ ᱠᱷᱚᱡ ᱥᱮᱨᱮᱧ ᱢᱟᱵᱚᱱ ᱵᱚᱱᱫ ᱠᱟᱱ᱾ ᱱᱩᱭ ᱫᱚ ᱵᱟᱭ ᱴᱷᱤᱠᱟᱹ ᱠᱟᱱ᱾ ᱮᱱᱟ, ᱱᱩᱭ ᱫᱚ ᱡᱷᱩᱠ ᱨᱮ ᱢᱮᱱᱟᱭᱟ ᱱᱟ᱾ ᱮᱱᱟ, ᱪᱚᱨᱚᱠ ᱞᱟᱜᱩᱛᱤᱞᱟ᱾ ᱦᱮᱸ, ᱪᱚᱨᱚᱠ ᱞᱟᱜᱩᱛᱤᱞᱟ᱾ ᱮ ᱦᱮ᱾ ᱮ ᱱᱟ, ᱱᱚᱝᱠᱟ ᱛᱮᱫᱚ ᱛᱷᱟᱹᱭᱟᱹ ᱜᱚᱡ ᱜᱚᱫ ᱠᱟᱢᱟᱭ᱾ ᱟᱹᱵᱤᱱ ᱜᱮ ᱥᱩᱨ ᱨᱮ, ᱤᱧ ᱫᱚ ᱱᱤᱧ ᱢᱟᱲᱟᱝ, ᱟᱢᱮᱢ ᱥᱩᱨᱩᱜᱼᱟ᱾ ᱥᱩᱨᱩᱜ ᱟᱹᱧ? ᱦᱳᱭ᱾ ᱮᱱᱟ ᱢᱟᱹᱭ, ᱦᱮᱸ᱾ ᱟᱢᱮᱢ ᱥᱩᱨᱩᱜᱼᱟ ᱥᱮ? ᱵᱟᱝᱟ ᱱᱟ ᱫᱟᱹᱭ, ᱤᱧ ᱫᱚ ᱵᱚᱛᱚᱨ ᱛᱮ ᱱᱟᱛᱮ ᱯᱟᱹᱪᱷᱞᱟᱹ ᱥᱮᱫ ᱚᱱᱟ ᱠᱷᱟᱹᱛᱤᱨ ᱦᱟᱱᱛᱮ ᱨᱮ ᱦᱮᱱᱟᱢᱟ ᱵᱟ᱾ ᱟᱫᱚ ᱮᱱᱟ ᱛᱷᱟᱹᱭᱟᱹ ᱥᱟᱦᱟ ᱠᱟᱫᱤᱧᱟ᱾ ᱚᱠᱚᱭ ᱥᱩᱨ ᱨᱮᱯᱮ ᱛᱟᱦᱮᱱᱟ? ᱤᱧ ᱫᱚ ᱵᱟᱝ, ᱟᱢ ᱜᱮ᱾ ᱢᱟᱱᱮ, ᱮ ᱢᱟᱹᱭ, ᱢᱟᱱᱮ ᱜᱟᱱ ᱠᱟᱜ ᱜᱮᱭᱟᱢ ᱮᱱᱮᱡ ᱠᱚᱫᱚ, ᱵᱩᱡᱷᱟᱹᱣ? ᱮᱱᱮᱡ ᱠᱚᱫᱚ ᱜᱟᱱ, ᱜᱟᱱ ᱱᱚᱝᱠᱟ ᱜᱮ ᱡᱮ᱾ ᱯᱩᱨᱟᱹ ᱜᱟᱱ ᱟᱠᱟᱱᱟ᱾ ᱟᱫᱚ ᱦᱩᱭᱩᱜ ᱠᱟᱱᱟ, ᱵᱚᱱᱫ ᱡᱚᱠᱷᱟᱜ ᱫᱚ ᱵᱚᱱᱫ ᱦᱩᱭᱩᱜᱼᱟ᱾ ᱦᱳᱭ᱾ ᱟᱫᱚ ᱵᱚᱱᱫ ᱡᱚᱠᱷᱟ ᱦᱚᱸ ᱟᱢ ᱫᱚᱢ ᱪᱷᱩᱴᱟᱹᱣ ᱟᱠᱟᱱ ᱜᱮᱭᱟ᱾ ᱪᱷᱩᱴᱟᱹᱣ ᱟᱠᱟᱱ ᱜᱮᱭᱟ᱾ ᱛᱤᱱ ᱠᱚᱨᱮ ᱵᱚᱱᱫ? ᱵᱟᱹᱧ ᱵᱟᱰᱟᱭ ᱦᱮᱞᱟᱱᱤ᱾ ᱵᱟᱝ ᱵᱟᱰᱟᱭ ᱦᱮᱞᱟᱱᱤ ᱞᱟᱹᱭ ᱫᱟᱭ᱾ ᱦᱳᱭ, ᱴᱷᱤᱠ ᱜᱮᱭᱟ᱾ ᱢᱟ ᱛᱚᱵᱮ ᱤᱧ ᱫᱚ ᱤᱱᱠᱟᱹ ᱜᱮ, ᱤᱧ ᱫᱚ ᱟᱫᱚ ᱵᱟᱝ᱾ ᱤᱧ ᱦᱚᱸ ᱤᱱᱠᱟᱹ ᱜᱮ, ᱮᱱᱟ ᱤᱧ ᱫᱚ ᱢᱟᱹᱞᱤᱥ ᱧᱚᱜ ᱦᱩᱭᱩᱜᱼᱟ, ᱵᱩᱡᱷᱟᱹᱣ᱾ ᱵᱟᱵᱤᱱ ᱠᱩᱥᱤᱭᱟᱜ ᱛᱤᱧᱟ ᱥᱮ? ᱵᱟᱝᱟ, ᱥᱮᱨᱮᱧ ᱠᱚᱫᱚ ᱵᱮᱥ ᱛᱟᱢᱟ᱾ ᱥᱮᱨᱮᱧ ᱠᱚᱫᱚ ᱵᱮᱥ᱾ ᱮᱱᱟ ᱫᱩ ᱟᱛᱨᱟ ᱜᱚᱫ ᱠᱟᱭ ᱢᱮ ᱫᱩ᱾ ᱦᱳᱭ᱾ ᱟᱹᱞᱤᱧ ᱫᱚᱞᱤᱧ ᱥᱮᱱᱚᱜ ᱠᱟᱱᱟ᱾ ᱡᱚᱛᱚ ᱦᱚᱲ ᱛᱮᱜᱮ ᱵᱚ ᱟᱛᱨᱟ ᱜᱚᱫ ᱠᱟᱭᱟ᱾ ᱡᱚᱛᱚ ᱦᱚᱲ ᱛᱮ᱾ ᱦᱳᱭ᱾ ᱮᱱᱟ ᱢᱟᱹᱞᱤᱥ ᱧᱚᱜ ᱦᱩᱭᱩᱜᱼᱟ ᱪᱮᱫ? ᱦᱳᱭ᱾ ᱢᱟᱹᱞᱤᱥ᱾ ᱱᱚᱜᱼᱚᱭ ᱱᱚᱣᱟ ᱠᱚᱨᱮ ᱱᱟᱜ ᱡᱟᱸᱜᱟ ᱱᱚᱣᱟ ᱠᱚ ᱯᱟᱞᱮ ᱦᱟᱹᱥᱩᱭ ᱠᱟᱱᱟ, ᱱᱤᱛᱚᱜ ᱯᱷᱟᱸᱫᱟ ᱵᱟᱡᱟᱣ᱾ ᱪᱚᱞᱚ ᱚᱱᱛᱮ ᱵᱚ ᱟᱛᱨᱟ ᱦᱚᱴᱚ ᱜᱚᱫ ᱠᱟᱭᱟ᱾ ᱟᱛᱨᱟ ᱦᱚᱴᱚ ᱠᱟᱭᱟ ᱵᱚ᱾ ᱦᱳᱭ᱾ ᱵᱟᱠᱷᱟᱱ ᱦᱟᱸᱜ ᱮ ᱨᱟᱹᱜᱤᱜᱼᱟ ᱦᱟᱸᱜ ᱵᱷᱚᱪᱚᱲ᱾ ᱦᱳᱭ, ᱵᱷᱚᱪᱚᱲ ᱟᱨᱦᱚᱸᱭ ᱨᱟᱹᱜᱤᱜᱼᱟ᱾ ᱤᱫᱤ ᱠᱟᱫᱟ ᱛᱤᱱ ᱛᱮᱠᱚ ᱵᱟᱠᱚ ᱟᱛᱨᱟ ᱦᱚᱴᱚ ᱠᱟᱭ ᱠᱟᱱᱟ᱾ ᱪᱚᱞᱚ ᱢᱟᱹᱭ, ᱪᱚᱞᱚ᱾ ᱪᱚᱞᱚ ᱢᱟᱹᱭ, ᱪᱚᱞᱚ ᱞᱮ ᱟᱛᱨᱟ ᱦᱚᱴᱚ ᱠᱟᱢᱟ᱾ ᱟᱯᱮ ᱚᱲᱟᱜ ᱛᱮ ᱦᱤᱡᱩᱜ ᱢᱮ᱾